ᱡᱚᱦᱟᱨ ᱜᱮ ᱛᱟᱵᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱤᱧ ᱱᱟᱯᱟᱭ ᱨᱮᱯᱮ ᱛᱟᱦᱮᱸ ᱠᱚᱜᱼᱟ, ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ ᱛᱟᱵᱚᱱ᱾ ᱟᱫᱚ ᱱᱟᱥᱮᱱᱟᱜ ᱯᱨᱚᱵᱞᱮᱢ ᱧᱚᱜ ᱟᱠᱟᱱᱟ ᱛᱟᱵᱚ, ᱚᱱᱟ ᱫᱚ ᱪᱮᱫ ᱯᱨᱚᱵᱞᱮᱢ ᱟᱠᱟᱱᱟ, ᱪᱚᱞᱚ ᱞᱟᱹᱭ ᱟᱯᱮ ᱠᱟᱹᱱᱟᱹᱧ ᱛᱟᱵᱚ᱾ ᱮᱠᱪᱩᱭᱮᱞᱤ ᱱᱚᱝᱠᱟᱭᱮᱱᱟ ᱛᱟᱵᱚ, ᱯᱷᱳᱱ ᱢᱟ ᱮᱠᱥᱪᱮᱧᱡᱽ ᱟᱠᱟᱫᱼᱟ ᱞᱤᱧ᱾ ᱛᱚ ᱤᱧ ᱴᱷᱮᱱ ᱵᱟᱹᱵᱩ ᱟᱡ ᱵᱟᱵᱟᱣᱟᱜ ᱢᱮᱱᱟᱜᱼᱟ, ᱤᱧᱟᱹᱜ ᱟᱡ ᱴᱷᱮᱱ ᱢᱮᱱᱟᱜᱼᱟ᱾ ᱛᱚ ᱱᱚᱣᱟ ᱛᱮᱜᱮ ᱤᱧ ᱢᱟᱧ ᱵᱷᱤᱰᱤᱭᱳ ᱵᱟᱲᱟᱭᱮᱫ ᱛᱟᱦᱮᱱᱟ᱾ ᱛᱚ ᱪᱮᱫ ᱪᱤᱠᱟᱹᱭᱮᱱᱟ ᱛᱟᱵᱚ ᱴᱟᱴᱠᱟ, ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱡᱟᱦᱟᱸ ᱛᱤᱱᱟᱹᱜ ᱥᱮᱛᱟᱜ ᱠᱷᱚᱱ ᱤᱧ ᱮᱦᱚᱵ ᱞᱮᱫᱼᱟ ᱵᱷᱤᱰᱤᱭᱳ ᱠᱚ, ᱚᱱᱟ ᱠᱚ ᱛᱟᱵᱚ ᱵᱟᱭ ᱜᱟᱱᱚᱜ ᱠᱟᱱᱟ᱾ ᱪᱮᱫ ᱪᱚ ᱪᱤᱠᱟᱹᱭᱮᱱᱟ, ᱵᱷᱚᱭᱮᱥ ᱜᱮ ᱵᱟᱭ ᱟᱸᱡᱚᱢᱚᱜ ᱠᱟᱱᱟ᱾ ᱟᱨᱦᱚᱸ ᱦᱟᱸᱰᱮ ᱪᱟᱞᱟᱣ ᱞᱮᱱᱟᱞᱮ ᱛᱟᱦᱮᱱᱚᱜ ᱯᱟᱹᱨᱥᱤ ᱢᱟᱦᱟ, ᱚᱱᱟ ᱵᱷᱤᱰᱤᱭᱳ ᱠᱚ ᱱᱟᱦᱟᱜ ᱤᱧ ᱟᱹᱜᱩᱭᱮᱫᱼᱟ᱾ ᱛᱚ ᱢᱟᱲᱟᱝ ᱨᱮ ᱱᱟᱦᱟᱜ ᱱᱚᱣᱟ ᱠᱟᱛᱷᱟᱧ ᱞᱟᱹᱭ ᱧᱚᱜ ᱟᱯᱮ ᱠᱟᱱᱟ᱾ ᱟᱨ ᱥᱮᱛᱟᱜ ᱨᱮ ᱡᱟᱦᱟᱸ ᱠᱚ ᱵᱷᱤᱰᱤᱭᱳ ᱞᱮᱫ ᱟᱹᱧ ᱛᱟᱵᱚ, ᱱᱟᱥᱮᱱᱟᱜ ᱦᱚᱸ ᱵᱷᱚᱭᱮᱥ ᱵᱟᱭ ᱟᱸᱡᱚᱢᱚᱜ ᱠᱟᱱᱟ, ᱯᱩᱨᱟᱹ ᱠᱚᱸᱫᱟ ᱠᱩᱸᱫᱤ ᱞᱮᱠᱟ ᱜᱮ᱾ ᱵᱷᱤᱰᱤᱭᱳ ᱦᱚᱸ ᱵᱟᱭ ᱫᱮᱠᱷᱟᱣᱮᱫᱼᱟ, ᱱᱚᱴ ᱤᱭᱟᱹ ᱪᱮᱫ ᱪᱚᱭ ᱚᱞᱮᱫᱼᱟ, ᱚᱱᱟ ᱯᱤᱠᱪᱟᱨ ᱠᱚᱦᱚᱸ ᱵᱟᱭ ᱫᱮᱠᱷᱟᱣᱮᱫᱼᱟ ᱛᱟᱵᱚ᱾ ᱟᱹᱰᱤ ᱢᱩᱥᱠᱤᱞ᱾ ᱮᱱᱛᱮ ᱮᱱᱟᱝ ᱜᱟᱹᱰᱤ ᱠᱤᱨᱤᱧ ᱠᱚᱞᱮ ᱪᱟᱞᱟᱣ ᱞᱮᱱᱟ, ᱜᱟᱹᱰᱤ ᱧᱮᱧᱮᱞ ᱠᱚ, ᱚᱱᱟ ᱵᱷᱤᱰᱤᱭᱳ ᱠᱚᱦᱚᱸ ᱵᱟᱭ ᱜᱟᱱᱚᱜ ᱠᱟᱱᱟ᱾ ᱢᱟᱱᱮ ᱩᱱᱟᱹᱜ ᱢᱮᱦᱱᱚᱛ ᱠᱟᱛᱮᱫ ᱵᱮᱥ ᱵᱮᱥ ᱠᱚᱱᱴᱮᱱᱴ ᱠᱚ ᱛᱟᱵᱚᱱᱤᱧ ᱡᱚᱜᱟᱲ ᱞᱮᱫᱼᱟ, ᱪᱮᱫ ᱦᱚᱸ ᱵᱟᱭ ᱜᱟᱱᱚᱜ ᱠᱟᱱᱟ᱾ ᱛᱚ ᱪᱚᱞᱚ, ᱪᱮᱫ ᱠᱚ ᱜᱟᱱ ᱟᱠᱟᱱᱟ ᱚᱱᱟ ᱠᱚᱜᱮ ᱧᱮᱞ ᱢᱟ ᱛᱟᱵᱚ᱾ ᱟᱨ ᱛᱮᱦᱮᱧ ᱢᱟ ᱛᱟᱵᱚ ᱰᱤᱥᱮᱢᱵᱚᱨ 22᱾ ᱛᱮᱦᱮᱧ ᱢᱟ ᱛᱟᱵᱚ ᱰᱤᱥᱮᱢᱵᱚᱨ 22 ᱱᱟᱦᱟᱜ, ᱯᱟᱹᱨᱥᱤ ᱡᱤᱛᱠᱟᱹᱨ ᱢᱟᱦᱟ᱾ ᱯᱟᱹᱨᱥᱤ ᱡᱤᱛᱠᱟᱹᱨ ᱢᱟᱦᱟ ᱨᱮ ᱥᱟᱱᱟᱢ ᱠᱚ ᱡᱚᱦᱟᱨ ᱜᱮ ᱟᱹᱞᱤᱧ ᱯᱟᱦᱴᱟ ᱥᱮᱫ ᱠᱷᱚᱱ᱾ ᱟᱨ ᱛᱮᱦᱮᱧ ᱱᱚᱣᱟ ᱯᱟᱹᱨᱥᱤ ᱡᱤᱛᱠᱟᱹᱨ ᱢᱟᱦᱟ ᱨᱮ ᱠᱷᱟᱴᱚ ᱢᱟᱪᱷᱟᱛᱮ ᱱᱤᱱᱟᱹᱜ ᱜᱤᱧ ᱢᱮᱱᱟ ᱛᱟᱵᱚ᱾ ᱱᱚᱜᱼᱚᱭ ᱱᱟᱦᱟᱜ 2025 ᱨᱮ ᱟᱵᱚ ᱚᱞᱪᱤᱠᱤ ᱱᱟᱦᱟᱜ 100 ᱵᱚᱨᱥᱚ ᱯᱩᱨᱟᱹᱜ ᱞᱟᱹᱜᱤᱫ, ᱚᱱᱟᱛᱮ ᱱᱟᱦᱟᱜ ᱡᱚᱛᱚ ᱦᱚᱲ ᱜᱮ ᱚᱞᱪᱤᱠᱤ ᱪᱮᱫᱚᱜ ᱢᱟ, ᱚᱞᱪᱤᱠᱤ ᱛᱮᱵᱚ ᱚᱞ ᱢᱟ, ᱚᱞᱪᱤᱠᱤ ᱛᱮᱵᱚ ᱨᱚᱲ ᱢᱟ, ᱟᱨ ᱟᱵᱚ ᱟᱲᱟᱝ ᱛᱮᱵᱚ ᱨᱚᱲ ᱢᱟ, ᱟᱵᱚ ᱪᱤᱠᱤ ᱛᱮᱵᱚ ᱚᱞ ᱢᱟ, ᱟᱵᱚ ᱵᱚ ᱚᱞ ᱢᱟ, ᱟᱵᱚ ᱡᱟᱦᱟᱸᱭ ᱠᱚ ᱚᱠᱚᱭ ᱠᱚ ᱵᱟᱠᱚ ᱪᱮᱫ ᱟᱠᱟᱫ ᱛᱟᱵᱚ ᱩᱱᱠᱩ ᱠᱚᱵᱚ ᱪᱮᱫ ᱠᱚᱢᱟ᱾ ᱟᱨ ᱱᱤᱱᱟᱹᱜ ᱜᱮ ᱟᱯᱮ ᱴᱷᱮᱱ ᱤᱧ ᱱᱮᱦᱚᱨᱚᱜᱼᱟ ᱛᱟᱵᱚ᱾ ᱟᱨ ᱤᱧ ᱦᱚᱸ ᱛᱟᱵᱚ ᱠᱤᱪᱷᱩ ᱫᱚ ᱵᱚᱦᱤ ᱯᱟᱲᱦᱟᱣ ᱞᱮᱠᱷᱟ ᱫᱚ ᱱᱟᱥᱮ ᱱᱟᱥᱮ ᱤᱧ ᱪᱮᱫ ᱧᱚᱜ ᱟᱠᱟᱫ ᱜᱮᱭᱟ᱾ ᱟᱨ ᱪᱮᱥᱴᱟᱭᱮᱫ ᱟᱹᱧ ᱛᱟᱵᱚ ᱵᱟᱹᱵᱩ ᱦᱚᱸ ᱱᱟᱦᱟᱜ ᱤᱧ ᱪᱮᱫᱮᱭᱟ᱾ ᱟᱨ ᱵᱟᱹᱵᱩ ᱟᱡ ᱵᱟᱵᱟ ᱦᱚᱸ ᱤᱱᱠᱟᱹ ᱛᱮ ᱵᱟᱰᱟᱭ ᱧᱚᱜ ᱜᱮᱭᱟ᱾ ᱛᱚ ᱛᱚ ᱥᱟᱱᱟᱢ ᱠᱚᱴᱷᱮᱱ ᱱᱮᱦᱚᱨ, ᱟᱯᱮ ᱯᱮ ᱪᱮᱫ ᱟᱠᱟᱫᱼᱟ, ᱟᱨᱦᱚᱸ ᱟᱯᱮ ᱪᱮᱫ ᱟᱠᱚ ᱯᱮ᱾ ᱱᱚᱝᱠᱟ ᱛᱮᱜᱮ ᱟᱵᱚᱣᱟᱜ ᱚᱞᱪᱤᱠᱤ ᱟᱨ ᱟᱵᱚᱣᱟᱜ ᱯᱟᱹᱨᱥᱤ ᱫᱚ ᱟᱵᱚ ᱜᱮᱵᱚ ᱯᱟᱥᱱᱟᱣᱟ᱾ ᱛᱚ ᱥᱟᱱᱟᱢ ᱴᱷᱤᱠ ᱜᱮᱭᱟ, ᱪᱚᱞᱚ ᱛᱚᱵᱮ ᱪᱮᱫ ᱠᱚ ᱵᱷᱤᱰᱤᱭᱳ ᱜᱟᱱ ᱟᱠᱟᱱᱟ, ᱚᱠᱟ ᱵᱷᱤᱰᱤᱭᱳ ᱠᱚ ᱜᱟᱱ ᱟᱠᱟᱱᱟ, ᱚᱱᱟ ᱠᱚ ᱧᱮᱞ ᱢᱟ ᱛᱟᱵᱚ᱾ ᱟᱨ ᱪᱮᱫ ᱵᱷᱤᱰᱤᱭᱳ ᱠᱚ ᱱᱟᱦᱟᱜ ᱵᱟᱝ ᱜᱟᱱ ᱟᱠᱟᱱᱟ, ᱢᱟᱱᱮ ᱟᱫᱷᱟ ᱵᱷᱤᱰᱤᱭᱳ ᱠᱚᱫᱚ ᱛᱟᱵᱚ ᱵᱷᱚᱭᱮᱥ ᱵᱟᱭ ᱟᱸᱡᱚᱢᱚᱜ ᱠᱟᱱᱟ ᱟᱨ ᱯᱤᱠᱪᱟᱨ ᱦᱚᱸ ᱵᱟᱭ ᱫᱮᱠᱷᱟᱭᱮᱫᱼᱟ᱾ ᱟᱨ ᱟᱞᱚᱯᱮ ᱟᱹᱲᱤᱥᱚᱜᱼᱟ᱾ ᱟᱨ ᱡᱟᱦᱟᱸ ᱯᱨᱳᱜᱨᱟᱢ ᱱᱟᱦᱟᱜ ᱞᱮ ᱥᱮᱱ ᱞᱮᱱᱟ, ᱢᱟᱥᱟ ᱵᱤᱨ ᱥᱳᱲᱮ ᱯᱨᱳᱜᱨᱟᱢ, ᱚᱱᱟ ᱠᱚᱨᱮ ᱦᱚᱸ ᱟᱹᱰᱤᱜᱟᱱ ᱵᱤᱴᱤ ᱛᱟᱠᱚ ᱵᱟᱹᱵᱩ ᱛᱟᱠᱚᱧ ᱵᱷᱤᱰᱤᱭᱳ ᱞᱮᱫ ᱠᱚᱜᱮᱭᱟ᱾ ᱟᱫᱚ ᱚᱱᱟ ᱵᱷᱚᱭᱮᱥ ᱠᱚᱛᱮ ᱦᱚᱸ ᱵᱟᱭ ᱟᱸᱡᱚᱢᱚᱜ ᱠᱟᱱᱟ ᱛᱟᱵᱚ, ᱟᱨ ᱚᱱᱟ ᱯᱤᱠᱪᱟᱨ ᱠᱚᱦᱚᱸ ᱵᱟᱭ ᱫᱮᱠᱷᱟᱭᱮᱫᱼᱟ᱾ ᱛᱚ ᱤᱠᱟᱹᱧ ᱠᱷᱚᱡᱚᱜᱼᱟ, ᱵᱟᱹᱵᱩ ᱠᱚ ᱵᱤᱴᱤ ᱠᱚ ᱟᱞᱚᱯᱮ ᱟᱹᱲᱤᱥᱚᱜ ᱛᱟᱵᱚᱱᱟ, ᱵᱟᱠᱷᱟᱡ ᱯᱮ ᱢᱮᱱᱮᱫᱼᱟ ᱠᱷᱟᱹᱞᱤ ᱜᱮ ᱵᱷᱤᱰᱤᱭᱳ ᱵᱟᱲᱟ ᱠᱮᱫ ᱞᱮᱭᱟᱭ, ᱟᱲᱟᱜ ᱫᱚ ᱵᱟᱭ ᱟᱲᱟᱜ ᱞᱮᱫᱼᱟ᱾ ᱛᱚ ᱱᱟᱥᱮᱱᱟᱜ ᱯᱨᱚᱵᱞᱮᱢ ᱧᱚᱜ ᱟᱠᱟᱱ ᱜᱮᱭᱟ, ᱪᱷᱩᱴᱟᱹᱣ ᱟᱠᱟᱱ ᱜᱮᱭᱟ ᱵᱟᱹᱵᱩ ᱟᱡ ᱵᱟᱵᱟ᱾ ᱪᱮᱫ ᱱᱟᱦᱟᱜ ᱪᱤᱠᱟᱹ ᱟᱠᱟᱱᱟ, ᱠᱩᱢᱵᱽᱲᱩ ᱱᱟᱦᱟᱜ ᱟᱹᱣᱨᱤ ᱞᱤᱧ ᱧᱟᱢᱮᱭᱟ ᱛᱟᱵᱚ, ᱪᱮᱫ ᱪᱤᱠᱟᱹ ᱟᱠᱟᱱᱟ᱾ ᱛᱚ ᱚᱠᱚᱭ ᱠᱚᱯᱮ ᱵᱟᱰᱟᱭ ᱠᱷᱟᱱ ᱛᱟᱵᱚ, ᱪᱮᱫ ᱱᱚᱝᱠᱟ ᱦᱤᱡᱩᱜ ᱠᱟᱱ ᱛᱟᱦᱮᱸᱫ, "YouTube not allowed this video" ᱪᱮ ᱠᱮᱢᱨᱟ, ᱚᱱᱠᱟ ᱦᱤᱡᱩᱜ ᱠᱟᱱ ᱛᱟᱦᱮᱸᱫ ᱥᱤᱜᱽᱱᱮᱞ᱾ ᱛᱚ ᱪᱮᱫ ᱠᱷᱟᱹᱛᱤᱨ ᱦᱤᱡᱩᱜ ᱠᱟᱱ ᱛᱟᱦᱮᱸᱫ, ᱚᱠᱚᱭ ᱠᱚ ᱱᱟᱦᱟᱜ ᱯᱮ ᱵᱟᱰᱟᱭᱟ ᱛᱟᱵᱚ, ᱠᱚᱢᱮᱱᱴ ᱠᱟᱛᱮ ᱞᱟᱹᱭ ᱯᱮ᱾ ᱟᱨ ᱪᱚᱞᱚ ᱛᱚᱵᱮ ᱪᱮᱫ ᱠᱚ ᱵᱷᱤᱰᱤᱭᱳ ᱵᱟᱲᱟ ᱠᱟᱜᱼᱟ ᱞᱤᱧ ᱟᱨ ᱪᱮᱫ ᱞᱮᱠᱟ ᱯᱟᱹᱨᱥᱤ ᱢᱟᱦᱟ ᱠᱚ ᱢᱟᱱᱟᱣ ᱠᱮᱜᱼᱟ ᱠᱚ, ᱢᱟᱱᱟᱣ ᱠᱮᱜᱼᱟ ᱵᱚᱱ, ᱟᱨ ᱢᱟᱥᱟ ᱵᱤᱨ ᱥᱳᱲᱮ ᱠᱚ ᱪᱮᱫ ᱞᱮᱠᱟ ᱦᱩᱭᱱᱟ, ᱪᱮᱫ ᱞᱮᱠᱟ ᱮᱱᱮᱡ ᱥᱮᱨᱮᱧ ᱠᱚ ᱦᱩᱭᱱᱟ, ᱚᱱᱟ ᱠᱚ ᱧᱮᱞᱟᱵᱚ᱾ ᱴᱤᱭᱩ ᱛᱚᱞ ᱟᱠᱟᱫᱼᱟᱭ ᱦᱚᱴᱚᱜ ᱨᱮ, ᱟᱨ ᱦᱟᱸᱰᱮ ᱦᱟᱱᱟ ᱢᱩᱪᱟᱹᱫ ᱠᱷᱚᱱ ᱱᱚᱣᱟ ᱢᱩᱪᱟᱹᱫ ᱫᱟᱹᱲᱮᱜᱼᱟ᱾ ᱢᱟᱥᱮ, ᱢᱟ ᱟᱨ ᱫᱚᱦᱲᱟ᱾ ᱟᱨ ᱪᱷᱟᱸᱫᱟ ᱟᱠᱟᱱ ᱠᱷᱟᱱᱮᱢ, ᱟᱢ ᱧᱩᱨᱩᱜ ᱟᱢ ᱥᱮ ᱵᱟᱝᱟ? ᱵᱟᱢ ᱧᱩᱨᱩᱜᱼᱟ ᱛᱚ? ᱵᱟᱢ ᱨᱟᱜᱟ ᱛᱚ? ᱟᱢᱟᱜ ᱫᱟᱭᱤᱛᱛᱚ ᱛᱮᱜᱮᱢ ᱫᱟᱹᱲᱮᱜᱼᱟ ᱛᱚ? ᱦᱮᱸ? ᱢᱟ ᱡᱚᱦᱟᱨ ᱧᱚᱜ ᱢᱮ᱾ ᱥᱟᱹᱜᱩᱱ ᱥᱮᱛᱟᱜ᱾ ᱥᱟᱹᱜᱩᱱ ᱥᱮᱛᱟᱜ᱾ ᱥᱟᱹᱜᱩᱱ ᱥᱟᱹᱜᱩᱱ ᱯᱟᱹᱨᱥᱤ ᱯᱟᱹᱨᱥᱤ ᱡᱤᱛᱠᱟᱹᱨ ᱡᱤᱛᱠᱟᱹᱨ ᱢᱟᱦᱟ᱾ ᱯᱩᱸᱰ ᱜᱮ ᱧᱮᱞᱚᱜ ᱠᱟᱱᱟ, ᱟᱫᱚᱧ ᱥᱟᱥᱟᱝ ᱧᱚᱜ ᱟᱠᱟᱫᱼᱟ, ᱮᱱᱠᱮ ᱮᱱᱠᱮ ᱮᱱᱛᱮ ᱨᱮᱦᱚᱸ ᱵᱟᱭ ᱜᱟᱵᱟᱜ ᱠᱟᱱᱟ᱾ ᱱᱚᱰᱮ ᱢᱮᱱᱟᱜᱼᱟ ᱯᱟᱞᱚᱝ ᱟᱲᱟᱜ, ᱯᱟᱞᱚᱝ ᱟᱲᱟᱜ, ᱟᱹᱲᱩ ᱟᱨ ᱵᱮᱸᱜᱟᱲ ᱵᱤᱞᱟᱹᱛᱤ᱾ ᱱᱚᱜᱼᱚᱭ ᱛᱟᱵᱚ ᱯᱩᱨᱟᱹ ᱟᱭᱴᱮᱢ ᱜᱮ ᱞᱚᱫᱚᱨ ᱵᱚᱫᱚᱨ᱾ ᱱᱚᱣᱟ ᱫᱚ ᱱᱚᱝᱠᱟ ᱜᱮ ᱡᱚᱢᱟᱵᱚ, ᱟᱹᱰᱤ ᱟᱭᱴᱮᱢ ᱜᱮ ᱧᱮᱞᱚᱜ ᱠᱟᱱᱟ᱾ ᱟᱨ ᱚᱠᱚᱭ ᱠᱚ ᱛᱟᱵᱚ ᱯᱟᱞᱚᱝ ᱟᱲᱟᱜ ᱯᱮ ᱠᱩᱥᱤᱭᱟᱜᱼᱟ, ᱯᱟᱞᱚᱝ ᱟᱲᱟᱜ ᱪᱮ ᱪᱮᱫ ᱠᱚ ᱢᱮᱱᱟ, ᱯᱟᱞᱚᱝ ᱟᱲᱟᱜ ᱜᱮ, ᱯᱟᱞᱚᱝ, ᱯᱟᱞᱚᱝ ᱜᱚ᱾ ᱠᱚᱢᱮᱱᱴ ᱟᱛᱮᱱ ᱛᱟᱵᱚ ᱞᱟᱹᱭ ᱯᱮ᱾ ᱟᱨ ᱱᱚᱣᱟ ᱟᱲᱟᱜ ᱡᱚᱢ ᱫᱚ ᱛᱟᱵᱚ ᱟᱹᱰᱤ ᱜᱮ ᱱᱟᱯᱟᱭᱟ ᱡᱚᱛᱚ ᱦᱚᱲ ᱞᱟᱹᱜᱤᱫ ᱜᱮ᱾ ᱟᱨ ᱯᱟᱞᱮᱱ ᱠᱤᱱᱛᱩ ᱠᱷᱟᱥ ᱠᱚᱨᱮ ᱠᱤ ᱡᱟᱦᱟᱸᱭ ᱠᱚ ᱯᱮᱨᱮᱡ ᱦᱚᱲᱢᱚ ᱠᱚ ᱛᱟᱦᱮᱱᱟ, ᱩᱱᱠᱩ ᱞᱟᱹᱜᱤᱫ ᱫᱚ ᱯᱩᱨᱟᱹ ᱜᱮ ᱵᱮᱥᱴᱟ ᱱᱚᱣᱟ ᱟᱲᱟᱜ ᱫᱚ᱾ ᱟᱨ ᱱᱚᱣᱟ ᱟᱲᱟᱜ ᱫᱚ ᱡᱚᱢ ᱫᱟᱲᱮᱭᱟᱜ ᱠᱷᱟᱱ ᱯᱮ ᱩᱱᱠᱩ, ᱪᱮᱫ ᱤᱧ ᱢᱮᱱᱟ, ᱟᱵᱚ ᱠᱩᱲᱤ ᱦᱚᱯᱚᱱ ᱠᱚ ᱢᱟᱱᱮ ᱯᱮᱨᱮᱡ ᱦᱚᱲᱢᱚ ᱴᱟᱭᱤᱢ ᱚᱠᱛᱚ ᱨᱮ ᱟᱹᱰᱤ ᱱᱟᱯᱟᱭᱟ᱾ ᱱᱚᱣᱟ ᱫᱚ ᱵᱞᱟᱰ ᱮ ᱵᱮᱱᱟᱣᱟ ᱛᱟᱵᱚᱱ᱾ ᱢᱟᱨᱠᱮᱴ ᱠᱚᱲᱟ ᱪᱮᱫ ᱠᱚ ᱟᱹᱜᱩ ᱠᱟᱜᱼᱟ, ᱡᱷᱟᱱᱟᱨ ᱡᱷᱟᱱᱟᱨ ᱟᱹᱰᱤ ᱜᱟᱱ ᱪᱮᱫ ᱯᱮᱸᱭᱟᱡᱽ ᱟᱲᱟᱜ ᱟᱹᱣᱨᱤ ᱞᱮ ᱡᱚᱢ ᱜᱮᱞᱮ᱾ ᱯᱮᱸᱭᱟᱡᱽ ᱟᱲᱟᱜ᱾ 20 ᱴᱟᱠᱟ᱾ 20 ᱴᱟᱠᱟ ᱛᱚᱞ? ᱫᱷᱚᱱᱤᱭᱟᱹ ᱟᱲᱟᱜ ᱢᱤᱫ ᱛᱚᱞ 10 ᱴᱟᱠᱟ᱾ ᱥᱚᱥᱛᱟ ᱟᱨ ᱠᱟᱱᱟ᱾ ᱚᱱᱟ ᱵᱟᱵᱮᱨ ᱠᱚ᱾ ᱵᱟᱵᱮᱨ ᱛᱟᱵᱚᱱ ᱵᱤᱞᱟᱹᱛᱤ ᱫᱟᱨᱮᱧ ᱟᱠᱟᱭ ᱞᱟᱹᱜᱤᱫ᱾ ᱵᱤᱞᱟᱹᱛᱤ ᱫᱟᱨᱮᱢ ᱟᱠᱟᱭᱟ᱾ ᱯᱩᱨᱟᱹ ᱡᱚᱢ ᱟᱭᱴᱮᱢ᱾ ᱡᱚᱢ ᱟᱭᱴᱮᱢ᱾ ᱛᱮᱦᱮᱧ ᱫᱚ ᱪᱮᱫ ᱟᱲᱟᱜ ᱠᱚ ᱛᱮᱦᱮᱧ ᱢᱟ ᱩᱛᱩ ᱠᱮᱫ ᱟᱹᱧ ᱯᱟᱞᱚᱝ ᱟᱲᱟᱜ᱾ ᱟᱨᱦᱚᱸ ᱟᱲᱟᱜ ᱜᱮ᱾ ᱯᱟᱠ᱾ ᱦᱳᱭ᱾ ᱥᱟᱱᱰᱮ ᱨᱮ ᱟᱲᱟᱜ᱾ ᱪᱮᱫ ᱢᱮᱱᱟᱜᱼᱟ ᱵᱟᱵᱟ, ᱞᱟᱹᱭ ᱢᱮᱥᱮ? ᱰᱟᱲᱤᱢᱵᱚ᱾ ᱚᱸᱰᱮ ᱯᱩᱨᱤ᱾ ᱯᱮᱸᱭᱟᱡᱽ ᱟᱲᱟᱜ ᱛᱟᱵᱚᱱ ᱱᱮᱜᱼᱮ ᱱᱤᱱᱟᱹᱜ ᱠᱚ ᱛᱚᱞ ᱟᱠᱟᱜᱼᱟ᱾ ᱱᱚᱣᱟ ᱜᱮ 20 ᱴᱟᱠᱟ᱾ ᱚᱱᱟᱛᱮ ᱱᱚᱜᱼᱚᱭ ᱱᱚᱰᱮ ᱞᱮ ᱪᱟᱥ ᱟᱠᱟᱜᱼᱟ ᱟᱞᱮ ᱦᱚᱸ᱾ ᱧᱮᱞ ᱫᱟᱲᱮᱭᱟᱜ ᱠᱟᱱᱟ ᱯᱮ ᱱᱚᱜᱼᱚᱭ᱾ ᱟᱫᱚ ᱱᱚᱣᱟ ᱫᱚ ᱟᱹᱣᱨᱤᱭᱟᱜᱼᱟ ᱱᱟᱦᱟᱜ ᱱᱤᱛᱚᱝ ᱨᱮᱫᱚ᱾ ᱟᱨ ᱪᱮᱫ ᱞᱮᱠᱟ ᱱᱟᱦᱟᱜ ᱵᱤᱞᱟᱹᱛᱤ ᱟᱠᱟᱭᱮᱜᱼᱟᱭ, ᱧᱮᱞᱮᱭᱟ ᱵᱚ᱾ ᱚᱱᱟ ᱞᱟᱹᱜᱤᱫ ᱜᱮ ᱢᱟᱨᱠᱮᱴ ᱮ ᱪᱟᱞᱟᱣ ᱞᱮᱱᱟ᱾ ᱱᱚᱰᱮ ᱟᱹᱰᱤ ᱜᱟᱱ ᱜᱚᱞᱴᱷᱟᱣ ᱟᱠᱟᱱᱟ ᱥᱮ ᱰᱟᱹᱨ ᱠᱚ, ᱟᱫᱚ ᱚᱱᱟ ᱠᱚ ᱱᱟᱦᱟᱜ ᱱᱚᱜᱼᱚᱭ ᱱᱚᱰᱮ ᱛᱟᱨ ᱮ ᱴᱟᱱᱟᱣ ᱟᱠᱟᱫ ᱛᱮ ᱚᱸᱰᱮ ᱱᱟᱦᱟᱜ ᱪᱮᱫ ᱞᱮᱠᱟᱭ ᱪᱚᱭ ᱯᱷᱟᱨᱟᱢ ᱞᱮᱠᱟᱭ ᱵᱮᱱᱟᱣᱟ ᱱᱟᱦᱟᱜ᱾ ᱯᱷᱟᱨᱢ ᱞᱮᱠᱟ, ᱯᱷᱟᱨᱢ᱾ ᱪᱮᱫ ᱠᱟᱱᱟ ᱵᱟ? ᱢᱟᱥᱮ, ᱢᱟᱥᱮ, ᱢᱟᱥᱮ᱾ ᱥᱤᱵᱤᱞᱟᱜ᱾ ᱪᱮᱫ ᱠᱟᱱᱟ ᱵᱟ? ᱥᱤᱵᱤᱞᱟᱜ᱾ ᱥᱤᱵᱤᱞᱟᱜ ᱠᱟᱱᱟ? ᱦᱳᱭ᱾ ᱡᱷᱤᱞᱯᱤ? ᱵᱟᱵᱟᱨᱮ᱾ ᱟᱪᱪᱷᱟ, ᱴᱷᱤᱠ᱾ ᱱᱤᱛᱚᱜ ᱫᱚ ᱦᱚᱨᱚᱵᱚᱨᱚ ᱫᱟᱹᱛᱟᱹᱱᱤ ᱦᱩᱭᱩᱜᱼᱟ, ᱵᱟᱠᱷᱟᱱ ᱦᱟᱸᱜ ᱡᱚᱢ ᱮᱲᱮ ᱦᱩᱭᱩᱜᱼᱟ᱾ ᱩᱱᱠᱤᱱ ᱵᱟᱨ ᱦᱚᱲ ᱡᱚᱢ ᱨᱮᱠᱤᱱ ᱠᱤᱱ ᱵᱩᱨᱩᱥᱚᱜ ᱠᱟᱱᱟ ᱚᱱᱠᱟ ᱛᱮ᱾ ᱤᱧ ᱫᱚ ᱵᱟᱹᱧ ᱵᱩᱨᱩᱥ ᱠᱟᱱᱟ᱾ ᱠᱚᱞᱜᱮᱴ ᱫᱚ ᱵᱟᱢ ᱠᱤᱨᱤᱧ ᱛᱚᱨᱟ ᱞᱮᱜᱼᱟ, ᱦᱮᱸ? ᱚᱱᱟᱜᱮ ᱪᱤᱯᱟ ᱪᱤᱯᱤ ᱟᱛᱮ ᱱᱮ ᱚᱰᱚᱠᱮᱫ ᱛᱮ ᱠᱚᱞᱜᱮᱴᱚᱜᱼᱟᱭ ᱱᱟᱦᱟᱜ᱾ ᱦᱩᱭᱮᱱᱟ᱾ ᱠᱤᱨᱤᱧ ᱟᱵᱚᱱᱟ᱾ ᱟᱨ ᱯᱩᱨᱟᱹ ᱛᱟᱵᱚᱱᱟ ᱟᱭᱴᱮᱢ ᱧᱮᱞ ᱠᱟᱛᱮ ᱯᱩᱨᱟᱹ ᱡᱳᱨᱥᱳᱨ ᱵᱩᱨᱩᱥ ᱪᱟᱹᱞᱩ ᱟᱠᱟᱱᱟ᱾ ᱤᱧ ᱛᱟᱵᱚᱱᱤᱧ ᱦᱩᱭᱮᱱᱟ ᱱᱟᱜ ᱵᱩᱨᱩᱥ ᱠᱚᱫᱚ᱾ ᱟᱨ ᱵᱟᱹᱵᱩ ᱦᱚᱸ ᱛᱟᱵᱚᱱ ᱯᱩᱨᱟᱹ ᱤᱧᱟᱹᱜ ᱡᱚᱛᱟ ᱛᱮ ᱵᱩᱴ ᱟᱠᱟᱱ ᱛᱮ ᱵᱩᱨᱩᱥᱚᱜ ᱠᱟᱱᱟᱭ᱾ ᱠᱷᱟᱭᱚ ᱠᱷᱟᱯᱚ᱾ ᱦᱤᱡᱩᱜ ᱢᱮᱥᱮ᱾ ᱜᱟᱱᱚᱜ ᱠᱟᱱᱟ ᱪᱮ ᱵᱟᱝ ᱡᱚᱛᱟ? ᱟᱨ ᱯᱷᱟᱭᱱᱟᱞ ᱛᱟᱵᱚᱱᱟ ᱨᱮᱰᱤᱭᱮᱱᱟ ᱡᱚᱢᱟᱜ ᱠᱚᱫᱚ᱾ ᱡᱚᱢᱟᱜ ᱫᱚ ᱵᱟᱝ, ᱱᱟᱥᱛᱟ ᱛᱟᱵᱚᱱ ᱱᱟᱜ᱾ ᱯᱩᱨᱟᱹ ᱛᱮᱦᱮᱧ ᱫᱚ ᱢᱚᱴᱚᱨ ᱵᱟᱴᱚᱨ ᱟᱨ ᱪᱮᱫ ᱠᱟᱱᱟ ᱠᱚ? ᱢᱚᱴᱚᱨ ᱫᱚ ᱵᱟᱝ ᱠᱟᱱᱟ ᱚᱱᱟ ᱫᱚ, ᱢᱚᱴᱚᱨ ᱟᱨ ᱪᱷᱳᱞᱟ ᱟᱨ ᱞᱚᱞᱚ᱾ ᱟᱨ ᱟᱭᱴᱮᱢ ᱦᱩᱭᱩᱜ ᱠᱟᱱᱟ ᱵᱚᱨᱟ, ᱚᱱᱟ ᱫᱚ ᱵᱟᱹᱵᱩᱣᱟᱜ ᱤᱭᱟᱹ ᱟᱱᱟᱨ᱾ ᱟᱱᱟᱨᱠᱟᱞᱤ᱾ ᱟᱨ ᱱᱚᱣᱟ ᱫᱚ ᱦᱩᱭᱩᱜ ᱠᱟᱱᱟ ᱵᱟᱨᱭᱟ ᱨᱮ 10 ᱴᱟᱠᱟ ᱯᱩᱨᱤ᱾ ᱵᱟᱨᱭᱟ ᱨᱮ 10 ᱴᱟᱠᱟ᱾ ᱟᱨ ᱱᱚᱛᱮ ᱡᱤᱞᱟᱹᱯᱤ᱾ ᱣᱟᱣ᱾ ᱟᱨ ᱵᱟᱹᱵᱩᱣᱟᱜ 120 ᱴᱟᱠᱟ ᱠᱤᱞᱳ ᱛᱟᱵᱚᱱ ᱨᱟᱭᱨᱚᱝᱯᱩᱨ ᱨᱮ᱾ ᱛᱤᱱᱟᱹᱜ? ᱟᱫᱷᱟ ᱠᱤᱞᱳ? ᱟᱫᱷᱟ ᱠᱤᱞᱳ ᱯᱮᱭᱟ ᱨᱮ᱾ ᱫᱩᱲᱩᱵ ᱢᱮ ᱵᱟ, ᱫᱩᱲᱩᱵ ᱢᱮ᱾ ᱱᱚᱣᱟ ᱫᱚ ᱪᱮᱫ ᱠᱟᱱᱟ? ᱟᱨ ᱱᱤᱛᱚᱝ ᱫᱚ ᱛᱟᱵᱚ ᱧᱮᱞᱮ ᱯᱮ, ᱱᱚᱜᱼᱚᱭ ᱱᱟᱦᱟᱜ ᱮ ᱡᱷᱟᱴᱟ ᱦᱟᱜ ᱠᱟᱱᱟ ᱵᱤᱞᱟᱹᱛᱤ᱾ ᱚᱲᱟᱜ ᱨᱮᱦᱚᱸ ᱚᱱᱠᱟ ᱜᱤᱧ ᱢᱚᱱᱮᱭᱟ᱾ ᱦᱮᱸ᱾ ᱞᱟᱛᱟᱨᱟᱜ ᱵᱟᱜᱟᱱ ᱫᱚ ᱛᱟᱵᱚᱱ᱾ ᱦᱮᱸ᱾ ᱴᱟᱭᱤᱢ ᱠᱚᱜᱮ ᱧᱟᱢᱮᱫᱼᱟ ᱥᱮ ᱵᱟᱝ? ᱱᱚᱣᱟ ᱵᱟᱨᱭᱟ ᱯᱮᱭᱟ ᱫᱟᱨᱮ ᱠᱚ᱾ ᱟᱹᱰᱤ ᱦᱮᱸᱫᱮ ᱜᱤᱧ ᱧᱮᱞᱮᱫ ᱢᱮ ᱫᱚ ᱜᱚ᱾ ᱦᱳᱭ, ᱦᱮᱸᱫᱮ ᱜᱮ ᱫᱚ ᱦᱮᱸᱫᱮ ᱜᱮ᱾ ᱟᱨ ᱱᱩᱭ ᱫᱚ ᱛᱟᱹᱞᱤᱧ ᱱᱟᱜ ᱦᱮᱞᱯᱚᱨ᱾ ᱦᱮᱞᱯᱚᱨ ᱠᱟᱱᱟᱭ ᱱᱩᱭ ᱫᱚ᱾ ᱟᱨ ᱱᱚᱜᱼᱚᱭ ᱱᱟᱜ ᱛᱟᱹᱠᱤᱱ ᱡᱷᱟᱴᱟ ᱫᱚ᱾ ᱱᱚᱜᱼᱚᱭ ᱛᱮ ᱱᱟᱜ ᱠᱤᱱ ᱡᱷᱟᱴᱟᱭᱮᱫᱼᱟ᱾ ᱱᱚᱜᱼᱚ ᱱᱚᱣᱟ ᱯᱟᱨᱫᱟ ᱵᱮᱥ ᱵᱟᱭ ᱧᱮᱞᱚᱜ ᱠᱟᱱᱟ᱾ ᱚᱸᱰᱮ ᱠᱚ ᱞᱟᱜᱟᱣ ᱠᱟᱜᱼᱟ ᱥᱤᱥᱤ ᱠᱮᱢᱮᱨᱟ ᱛᱟᱵᱚ, ᱯᱩᱨᱟᱹ ᱥᱮᱯᱴᱤ᱾ ᱱᱚᱜᱼᱚᱭ ᱱᱚᱰᱮ ᱠᱷᱩᱱᱴᱤ ᱨᱮ ᱜᱟᱹᱰᱤ ᱢᱚᱴᱚᱨ ᱠᱚ ᱫᱚᱦᱚ ᱨᱮᱦᱚᱸ ᱧᱤᱫᱟᱹ ᱧᱩᱛᱟᱹ ᱪᱮᱫ ᱚᱥᱩᱵᱤᱫᱷᱟ ᱵᱟᱝᱟ᱾ ᱟᱨ ᱞᱟᱭᱤᱱ ᱨᱮ ᱢᱮᱱᱟᱜ ᱠᱤᱱᱟ ᱤᱧ ᱨᱮᱱ ᱵᱟᱨᱭᱟ ᱤᱨᱤᱞ ᱠᱩᱲᱤ᱾ ᱢᱟ ᱦᱟᱭ ᱧᱚᱜ ᱵᱤᱱ᱾ ᱦᱟᱭ᱾ ᱵᱮᱥ ᱞᱮᱠᱟ ᱪᱮᱫ? ᱵᱮᱥ ᱞᱮᱠᱟ ᱦᱟᱭ ᱵᱤᱱ᱾ ᱦᱟᱭ᱾ ᱦᱟᱭ᱾ ᱪᱚᱞᱚ ᱴᱷᱤᱠ ᱜᱮᱭᱟ, ᱱᱚᱣᱟ ᱦᱩᱭ ᱞᱮᱱ ᱜᱮ ᱟᱨ ᱱᱟᱦᱟᱜ ᱤᱧ ᱫᱮᱠᱷᱟᱣ ᱟᱯᱮᱭᱟ ᱪᱮᱫ ᱞᱮᱠᱟ ᱱᱟᱦᱟᱜ ᱰᱤᱡᱟᱭᱤᱱ ᱮ ᱡᱷᱟᱴᱟᱭᱮᱫᱼᱟ᱾ Finally ready. ᱦᱚᱨᱟ ᱥᱮᱨᱮᱧ ᱥᱤᱸᱫᱩᱨᱚᱜᱼᱟ ᱟᱢ ᱧᱩᱛᱩᱢ ᱛᱮ, ᱛᱤᱨᱤᱧ ᱢᱮᱲᱦᱮᱫ ᱥᱟᱠᱟᱢᱚᱜᱼᱟ ᱟᱢ ᱧᱩᱛᱩᱢ ᱛᱮ᱾ ᱫᱤᱥᱚᱢ ᱦᱚᱲ ᱠᱚ ᱵᱟᱰᱟᱭ ᱢᱟ ᱱᱚᱣᱟ ᱥᱟᱹᱜᱟᱹᱭ, ᱛᱤᱨᱤᱧ ᱢᱮᱲᱦᱮᱫ ᱥᱟᱠᱟᱢᱚᱜᱼᱟ ᱟᱢ ᱧᱩᱛᱩᱢ ᱛᱮ, ᱦᱚᱨᱟ ᱥᱮᱨᱮᱧ ᱥᱤᱸᱫᱩᱨᱚᱜᱼᱟ ᱟᱢ ᱧᱩᱛᱩᱢ ᱛᱮ᱾ ᱱᱚᱣᱟ ᱫᱚ ᱱᱟᱜ ᱵᱷᱤᱰᱤᱭᱳ ᱥᱩᱴᱤᱝ ᱦᱳᱭ, ᱡᱩᱢ᱾ Final look. Ready ᱮᱱᱟᱞᱮ ᱛᱟᱵᱚᱱ᱾ ᱠᱮᱢᱮᱨᱟᱢᱮᱱ ᱯᱷᱳᱠᱟᱥ ᱠᱟᱨᱟ᱾ ᱦᱩᱭᱱᱟ ᱛᱚ? ᱮᱢᱚᱜ ᱟᱭ ᱛᱟᱵᱚ ᱵᱮᱥ ᱵᱮᱥ ᱡᱟᱝ ᱠᱚ ᱱᱚᱰᱮ ᱱᱚᱣᱟ ᱫᱚᱠᱟᱱ ᱠᱷᱚᱱ᱾ ᱟᱞᱮ ᱫᱚ ᱱᱚᱣᱟ ᱫᱚᱠᱟᱱ ᱠᱷᱚᱱ ᱜᱮ ᱡᱟᱝ ᱠᱚᱫᱚ ᱤᱫᱤᱭᱟᱞᱮ, ᱵᱮᱸᱜᱟᱲ ᱠᱚ, ᱵᱤᱞᱟᱹᱛᱤ ᱠᱚ, ᱡᱚᱛᱚᱣᱟᱜ ᱠᱚᱜᱮ᱾ ᱫᱚᱠᱟᱱ ᱜᱮ ᱚᱞ ᱟᱠᱟᱱᱟ᱾ ᱟᱨ ᱱᱚᱰᱮ ᱠᱷᱚᱱ ᱜᱮ ᱤᱫᱤᱭᱟᱞᱮ ᱟᱞᱮ ᱫᱚ᱾ ᱟᱯᱮ ᱦᱚᱸ ᱱᱚᱰᱮ ᱠᱷᱚᱱ ᱤᱫᱤ ᱫᱟᱲᱮᱭᱟᱜᱼᱟ ᱯᱮ ᱛᱟᱵᱚ, ᱵᱮᱥ ᱵᱮᱥ ᱡᱟᱝ, ᱵᱟᱞᱮ ᱢᱤᱥ ᱵᱟᱭ ᱪᱟᱞᱟᱜᱼᱟ᱾ ସାଇଜ୍ ଫଳ ଗୁଡ଼ା ଥିଲା ନା, ଏଇନା ଏତେ ବର୍ଷ ହେଇଗଲାଣି ଯେ ଟିକେ ସାନ ସାଇଜ୍ ଆସୁଛି ଆଉ। ବସ୍, ସେଇ ଚେୟାରଟା ଟାଣି ଆ। ଏ ଚେୟାରଟା ଟାଣି ଆ। ଆ ବେ। ଆ। ᱵᱤᱞᱟᱹᱛᱤ ᱠᱚ ᱛᱟᱵᱚ ᱯᱩᱨᱟᱹ ᱟᱨᱟᱜ ᱜᱮ ᱧᱮᱞᱚᱜ ᱠᱟᱱᱟ᱾ ᱯᱚᱴᱟᱢ ᱠᱚᱯᱤ, ᱱᱚᱣᱟ ᱫᱚ ᱜᱨᱤᱱ ᱠᱚᱯᱤ, ᱢᱟᱹᱨᱤᱪ, ᱠᱟᱨᱮᱞᱟ᱾ ନାଇଁ, କାଟି ପକେଇଛୁ ଅଧା ତ, ପାଞ୍ଚ ଛଅଟା କିଲୋ ରହିଗଲା। ᱜᱷᱟᱸᱜᱽᱨᱟ ᱪᱮ ᱵᱤᱱᱥ? ଯୋଉ ବର୍ଷାଟା ହଠାତ୍ ମାନେ ସାଙ୍ଗେ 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 ହେଇଯାଉଛି ନା। ᱫᱷᱟᱹᱱᱤᱭᱟᱹ᱾ ବହୁତ ହଇରାଣ ହଉଛନ୍ତି ଲୋକ। ᱜᱷᱟᱸᱜᱽᱨᱟ᱾ ᱢᱟᱱᱮ ᱡᱚᱛᱚᱣᱟᱜ ᱟᱭᱴᱮᱢ ᱢᱮᱱᱟᱜᱼᱟ, ᱨᱟᱱ ᱠᱚᱦᱚᱸ ᱢᱮᱱᱟᱜᱼᱟ ᱟᱨ ᱡᱟᱝ ᱦᱚᱸ ᱢᱮᱱᱟᱜᱼᱟ ᱟᱨ ᱥᱟᱨ ᱠᱚᱦᱚᱸ ᱢᱮᱱᱟᱜᱼᱟ᱾ ᱱᱚᱣᱟ ᱠᱚᱫᱚ ᱡᱚᱛᱚ ᱨᱟᱱ ᱠᱚ ᱠᱟᱱᱟ, ᱵᱷᱤᱴᱟᱢᱤᱱᱥ ᱠᱚ᱾ ᱟᱨ ᱱᱤᱛᱚᱜ ᱫᱚ ᱞᱮ ᱥᱮᱴᱮᱨ ᱟᱠᱟᱱᱟ ᱢᱟᱥᱟ ᱟᱨᱢᱤ ᱨᱮᱭᱟᱜ ᱢᱤᱫᱴᱟᱝ ᱯᱨᱳᱜᱨᱟᱢ ᱛᱟᱵᱚᱱ ᱢᱮᱱᱟᱜᱼᱟ ᱱᱟᱦᱟᱜ ᱵᱞᱚᱠ ᱯᱚᱲᱤᱭᱟ ᱨᱮ, ᱛᱚ ᱚᱸᱰᱮ ᱜᱮᱞᱮ ᱦᱮᱡ ᱟᱠᱟᱱᱟ᱾ ᱢᱟᱥᱟ ᱵᱤᱨ ᱥᱳᱲᱮ ᱫᱚ ᱵᱟᱝᱟ, ᱛᱮᱦᱮᱧ ᱫᱚ ᱥᱟᱱᱛᱟᱲ ᱵᱷᱟᱥᱟ ᱨᱮᱭᱟᱜ ᱤᱭᱟᱹ ᱫᱤᱵᱚᱥ ᱠᱟᱱᱟ, ᱚᱱᱟᱛᱮ ᱢᱟᱥᱟ ᱢᱤᱫ ᱫᱷᱟᱣ ᱫᱚᱠᱚ ᱢᱟᱱᱟᱣᱮᱫᱼᱟ ᱛᱟᱵᱚᱱ᱾ ᱡᱤᱛᱠᱟᱹᱨ ᱟᱨ ᱡᱟᱦᱟᱸ ᱵᱚᱱ ᱦᱮᱡ ᱥᱮᱴᱮᱨ ᱟᱠᱟᱱ ᱡᱤᱛᱠᱟᱹᱨ ᱯᱟᱹᱨᱥᱤ ᱢᱟᱦᱟ᱾ ᱯᱟᱹᱨᱥᱤ ᱡᱤᱛᱠᱟᱹᱨ ᱢᱟᱦᱟ᱾ ᱦᱮᱸ, ᱯᱟᱹᱨᱥᱤ ᱡᱤᱛᱠᱟᱹᱨ ᱢᱟᱦᱟ ᱠᱟᱱᱟ ᱱᱟᱜ ᱛᱟᱦᱮᱱ᱾ ᱛᱚ ᱚᱱᱟ ᱦᱤᱥᱟᱹᱵ ᱛᱮ ᱱᱟᱜ ᱢᱟᱥᱟ ᱟᱨᱢᱤ ᱵᱟᱞᱟ ᱚᱱᱟ ᱴᱷᱤᱠ ᱫᱤᱱ ᱨᱮᱜᱮ ᱠᱚᱨᱟᱣ ᱟᱠᱟᱫ ᱛᱟᱵᱚᱱ, ᱛᱚ ᱚᱸᱰᱮ ᱱᱟᱥᱮᱱᱟᱜ ᱵᱚᱱ ᱧᱮᱞ ᱧᱚᱜᱟ ᱪᱮᱫ ᱠᱚ ᱪᱮᱠᱟ ᱦᱩᱭᱩᱜ ᱠᱟᱱᱟ᱾ ᱢᱤᱥᱨᱟ ᱠᱚ, ᱟᱨ ᱱᱚᱛᱮ ᱢᱟ ᱜᱟᱫᱮᱞ ᱜᱟᱫᱮᱞ ᱠᱚ ᱜᱚᱰ ᱡᱚᱦᱟᱨ᱾ ᱠᱟᱱᱟ᱾ ᱟᱨ ᱛᱮᱦᱮᱧ ᱟᱵᱚ ᱱᱚᱣᱟ ᱢᱟᱥᱟ ᱟᱱᱩᱣᱟᱞ ᱢᱤᱴ 2000 ᱠᱚ ᱟᱨ ᱱᱚᱛᱮ ᱢᱟ ᱜᱮᱴ ᱜᱮ, ᱟᱨ ᱚᱠᱟ ᱥᱮᱫ ᱠᱚ ᱛᱟᱵᱚᱜᱼᱟ? ᱢᱟᱥᱟ ᱪᱮᱫ ᱠᱟᱱᱟ, ᱚᱱᱟ ᱦᱚᱸ ᱱᱤᱛ ᱫᱷᱟᱹᱨᱤᱡ ᱛᱮ ᱵᱟᱝᱵᱚᱱ ᱵᱟᱲᱟᱭ ᱥᱤᱫ ᱠᱟᱜᱼᱟ᱾ ᱯᱨᱚᱛᱮᱠ ᱵᱚᱨᱥᱚ ᱦᱩᱭᱩᱜ ᱠᱟᱱᱟ, ᱟᱵᱚ ᱞᱮᱴ ᱨᱮᱵᱚᱱ ᱦᱤᱡᱩᱜ ᱠᱟᱱᱟ, ᱮᱱᱮᱡ ᱥᱮᱨᱮᱧ ᱜᱮᱵᱚᱱ ᱧᱮᱞᱮᱜᱼᱟ, ᱡᱮ ᱚᱱᱟ ᱜᱮ ᱵᱷᱟᱹᱵᱤᱜ ᱠᱟᱱᱟ ᱵᱚᱱ ᱢᱟᱥᱟ ᱫᱚ᱾ ᱟᱨ ᱱᱩᱠᱤᱱ ᱫᱚ ᱱᱟᱜ ᱛᱟᱵᱚᱱ ᱥᱮᱠᱨᱮᱴᱟᱨᱤ ᱯᱨᱮᱥᱤᱰᱮᱱᱴ ᱪᱮ ᱵᱷᱚᱞᱮᱱᱴᱤᱭᱟᱨ ᱠᱟᱱᱟ ᱱᱟᱜ ᱠᱤᱱ, ᱧᱮᱞ ᱴᱷᱤᱠᱟᱹ ᱠᱤᱱ ᱯᱮ, ᱡᱟᱦᱟᱸ ᱫᱤᱱᱟᱹᱢ ᱮᱱᱴᱨᱤ ᱜᱮᱴ ᱨᱮ ᱠᱤᱱ ᱱᱟᱜ ᱠᱤᱱ ᱛᱟᱦᱮᱱᱟ᱾ ᱛᱮᱦᱮᱧ ᱦᱳᱭ᱾ ᱢᱤᱫ ᱜᱟᱶᱛᱟ ᱪᱮᱫ ᱠᱷᱟᱹᱛᱤᱨ ᱵᱮᱱᱟᱜ ᱠᱟᱱᱟ? ᱤᱭᱟᱹ ᱠᱤᱱ ᱜᱚᱜ ᱟᱠᱟᱫᱟ᱾ ᱢᱟᱥᱟ᱾ I card. ᱱᱚᱣᱟ ᱯᱩᱱᱭᱟᱹ ᱟᱨ ᱱᱚᱛᱮᱱᱟᱜ ᱯᱨᱳᱜᱨᱟᱢ ᱫᱚ ᱦᱩᱭᱩᱜ ᱠᱟᱱᱟ ᱛᱟᱵᱚᱱ ᱢᱟᱨᱟᱝ ᱢᱟᱨᱟᱝ ᱥᱴᱮᱡ ᱠᱚ ᱵᱮᱱᱟᱣ ᱟᱠᱟᱫ ᱟᱨ ᱪᱮᱭᱟᱨ ᱠᱚ ᱯᱩᱨᱟᱹ ᱵᱟᱹᱭᱥᱟᱹᱣ ᱟᱠᱟᱱᱟ, ᱰᱤᱡᱮ᱾ ᱱᱚᱣᱟ ᱯᱨᱳᱜᱨᱟᱢ ᱦᱩᱭᱩᱜ ᱠᱟᱱᱟ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ᱾ ᱛᱮᱦᱮᱧ ᱱᱚᱣᱟ ᱵᱮᱨᱮᱫ ᱞᱟᱹᱜᱤᱫ ᱢᱩᱠᱷᱤᱭᱟᱹ ᱥᱟᱞᱠᱷᱩ ᱢᱟᱹᱡᱷᱤ ᱛᱤᱠᱤᱱᱟᱜ ᱟᱹᱭᱩᱨ ᱛᱮ ᱡᱟᱦᱟᱸ ᱛᱮᱦᱮᱧ ᱱᱚᱣᱟ ᱵᱤᱥᱟᱞ ᱪᱷᱟᱛᱨᱚ ᱥᱚᱝᱜᱚᱴᱷᱚᱱ ᱵᱮᱱᱟᱣ ᱟᱠᱟᱱᱟ, ᱪᱮᱫ ᱩᱫᱽᱫᱮᱥᱥᱚ ᱠᱷᱟᱹᱛᱤᱨ ᱠᱚ ᱵᱮᱱᱟᱣ ᱞᱮᱫᱼᱟ? ᱫᱩᱠ ᱵᱩᱡᱷᱟᱹᱜ ᱠᱟᱱᱟ ᱛᱮᱦᱮᱧ ᱚᱱᱟ ᱞᱮᱠᱟᱱ ᱱᱤᱝᱠᱟᱹ ᱫᱷᱟᱨᱟ ᱠᱟᱱᱟ ᱠᱚ ᱵᱷᱤᱲ ᱠᱟᱱᱟ ᱛᱟᱵᱚᱱ, ᱯᱨᱳᱜᱨᱟᱢ ᱠᱚ ᱛᱤᱱᱟᱹᱜ ᱛᱟᱨᱟᱥᱤᱧ ᱛᱟᱨᱟᱥᱤᱧ ᱫᱷᱟᱨᱟ ᱢᱮᱱᱟᱜᱼᱟ ᱛᱚ᱾ ᱟᱹᱰᱤ ᱞᱮᱠᱟ ᱠᱚ ᱨᱚᱲᱮᱫᱼᱟ, ᱮᱱᱠᱷᱟᱱ ᱵᱟᱝ ᱠᱚ ᱵᱟᱲᱟᱭ ᱟᱠᱟᱫᱼᱟ᱾ ᱱᱚᱣᱟ ᱡᱟᱦᱟᱸ ᱞᱮᱠᱟ ᱜᱟᱶᱛᱟ ᱫᱚ 1965 ᱢᱟᱹᱥᱤᱦᱟ ᱨᱮ ᱵᱮᱨᱮᱫ ᱥᱟᱹᱛ ᱞᱮᱱᱟ, ᱛᱚ ᱚᱱᱟ ᱪᱮᱫ ᱠᱷᱟᱹᱛᱤᱨ ᱱᱚᱝᱠᱟ ᱯᱟᱲᱟᱣᱮᱱ ᱛᱮ ᱛᱮᱦᱮᱧ ᱚᱱᱟ ᱢᱟᱥᱟ ᱵᱮᱨᱮᱫ ᱞᱟᱹᱜᱤᱫ ᱵᱟᱫᱽᱫᱷᱚᱭᱮᱱᱟ ᱠᱚ? ᱟᱨ ᱢᱟᱥᱟ ᱫᱚ ᱢᱚᱭᱩᱨᱵᱷᱚᱸᱡᱽ ᱮᱠᱞᱟ ᱥᱤᱢᱤᱛ ᱪᱮ ᱳᱰᱤᱥᱟ ᱨᱮ ᱪᱮ ᱴᱳᱴᱟᱞ ᱤᱱᱰᱤᱭᱟ ᱨᱮ? ᱠᱤᱱᱛᱩ ᱱᱚᱣᱟ ᱫᱚ ᱴᱳᱴᱟᱞ ᱤᱱᱰᱤᱭᱟ ᱨᱮ ᱥᱩᱭᱴᱮᱵᱚᱞᱚᱜᱼᱟ᱾ ᱛᱮᱦᱮᱧ ᱢᱚᱭᱩᱨᱵᱷᱚᱸᱡᱽ ᱨᱮ ᱮᱠᱞᱟ ᱥᱤᱢᱤᱛ ᱫᱚ ᱵᱟᱝᱜᱮ, ᱢᱚᱭᱩᱨᱵᱷᱚᱸᱡᱽ ᱵᱟᱦᱨᱮ ᱵᱷᱟᱨᱚᱛ ᱡᱟᱠᱟᱛ ᱨᱮ ᱱᱚᱣᱟ ᱢᱟᱥᱟ ᱫᱚ ᱠᱟᱹᱢᱤ ᱫᱟᱲᱮᱭᱟᱜᱼᱟ ᱢᱮᱱᱛᱮ ᱛᱮᱦᱮᱧ ᱥᱟᱹᱞᱠᱷᱩ ᱢᱟᱹᱡᱷᱤ ᱛᱮᱠᱚ ᱠᱚ ᱡᱷᱤᱡ ᱥᱟᱹᱜᱩᱱ ᱟᱠᱟᱫᱼᱟ᱾ ᱱᱚᱣᱟ ᱨᱮ ᱡᱟᱦᱟᱸ ᱡᱟᱦᱟᱸ ᱠᱚᱢᱤᱴᱤ ᱢᱮᱢᱵᱟᱨ ᱠᱚ ᱛᱟᱦᱮᱸ ᱞᱮᱱᱟ, ᱠᱤᱪᱷᱩ ᱵᱤᱦᱟᱨ ᱨᱮᱱ ᱠᱚ ᱛᱟᱦᱮᱸ ᱞᱮᱱᱟ, ᱠᱤᱪᱷᱩ ᱡᱷᱟᱲᱠᱷᱚᱸᱰ ᱨᱮᱱ ᱠᱚ ᱛᱟᱦᱮᱸ ᱞᱮᱱᱟ, ᱠᱟᱹᱢᱤ ᱫᱟᱲᱮᱭᱟᱜᱼᱟᱭ᱾ ᱟᱨ ᱡᱟᱦᱟᱸ ᱛᱤᱱᱟᱹᱜ ᱟᱵᱚᱨᱮᱱ ᱟᱹᱫᱤᱵᱟᱹᱥᱤ ᱦᱚᱠ ᱟᱨ ᱚᱫᱷᱤᱠᱟᱨ ᱡᱚᱦᱟᱨ ᱜᱮ᱾ ᱟᱨ ᱟᱹᱞᱤᱧᱟᱜ ᱧᱩᱛᱩᱢ ᱦᱩᱭᱩᱜ ᱠᱟᱱᱟ ᱯᱨᱤᱭᱟ ᱢᱟᱨᱰᱤ᱾ ᱟᱨ ᱤᱧᱟᱹᱜ ᱠᱞᱟᱥ ᱦᱩᱭᱩᱜ ᱠᱟᱱᱟ +3 ᱯᱷᱟᱭᱱᱟᱞ ᱤᱭᱟᱨ᱾ ᱟᱨ ᱟᱹᱞᱤᱧ ᱫᱚ ᱡᱟᱹᱥᱛᱤ ᱫᱚ ᱱᱚᱣᱟ ᱢᱟᱥᱟ ᱵᱤᱥᱚᱭ ᱛᱮ ᱪᱮᱫ ᱦᱚᱸ ᱵᱟᱹᱞᱤᱧ ᱵᱟᱲᱟᱭᱟ, ᱛᱚ ᱠᱷᱟᱴᱚ ᱢᱟᱪᱷᱟ ᱛᱮᱜᱮ ᱞᱤᱧ ᱢᱮᱱᱮᱫᱼᱟ᱾ ᱢᱟ ᱛᱚᱵᱮ ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱫᱚ ᱪᱚᱢᱯᱟ ᱥᱚᱨᱮᱱ, +3 third year, arts history honours, Rairangpur college, Rairangpur. ᱟᱨ ᱢᱟᱥᱟ ᱨᱮᱱᱟᱜ ᱯᱷᱩᱞ ᱯᱷᱚᱨᱢ ᱦᱩᱭᱩᱜ ᱠᱟᱱᱟ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ᱾ ᱡᱚᱦᱟᱨ᱾ ᱡᱚᱦᱟᱨ ᱜᱮ, ᱤᱧᱟᱹᱜ ᱧᱩᱛᱩᱢ ᱯᱷᱩᱞᱚᱢᱚᱛᱤ ᱦᱟᱸᱥᱫᱟ, ᱨᱟᱭᱨᱚᱝᱯᱩᱨ ᱠᱚᱞᱮᱡᱽ, ᱨᱟᱭᱨᱚᱝᱯᱩᱨ, +3 ᱥᱮᱠᱮᱱᱰ ᱤᱭᱟᱨ᱾ ᱤᱧ ᱨᱟᱭᱨᱚᱝᱯᱩᱨ ᱠᱚᱞᱮᱡᱽ ᱨᱮᱱ ᱟᱥᱤᱥᱴᱮᱱᱴ ᱥᱮᱠᱨᱮᱴᱟᱨᱤ᱾ ᱡᱚᱦᱟᱨ ᱜᱮ᱾ ᱥᱟᱱᱟᱢ ᱠᱚᱜᱮ ᱡᱚᱦᱟᱨ᱾ ᱤᱧᱟᱹᱜ ᱧᱩᱛᱩᱢ ᱦᱩᱭᱩᱜ ᱠᱟᱱᱟ ᱢᱚᱢᱛᱟ ᱥᱚᱨᱮᱱ, +3 ᱯᱷᱟᱭᱱᱮᱞ ᱤᱭᱟᱨ, ᱟᱨ ᱤᱧ ᱢᱮᱱᱟᱜ ᱟᱠᱟᱫᱤᱧᱟ ᱚᱨᱜᱟᱱᱟᱭᱤᱡᱽ ᱯᱨᱮᱥᱤᱰᱮᱱᱴ᱾ ᱡᱚᱦᱟᱨ, ᱤᱧᱟᱹᱜ ᱧᱩᱛᱩᱢ ᱦᱩᱭᱩᱜ ᱠᱟᱱᱟ ᱨᱟᱭᱢᱟᱛᱤ ᱦᱟᱸᱥᱫᱟ, +3 ᱛᱷᱟᱨᱰ ᱤᱭᱟᱨ᱾ ᱢᱟᱥᱟ ᱦᱮᱡ ᱠᱟᱛᱮ ᱟᱹᱰᱤ ᱨᱟᱹᱥᱠᱟᱹ ᱨᱤᱧ ᱵᱩᱡᱷᱟᱹᱣᱮᱫᱼᱟ᱾ ᱱᱚᱣᱟ ᱜᱮ ᱛᱤᱧ ᱯᱷᱟᱥᱴ ᱴᱟᱭᱤᱢ ᱦᱮᱡ ᱟᱠᱟᱱᱟᱹᱧ ᱟᱨ ᱦᱚᱲ ᱠᱚ ᱧᱮᱞ ᱠᱟᱛᱮ ᱟᱹᱰᱤ ᱠᱩᱥᱤᱧ ᱵᱩᱡᱷᱟᱹᱣᱮᱫᱼᱟ᱾ ᱡᱚᱛᱚ ᱦᱚᱲ ᱠᱚ ᱮᱱᱡᱚᱭᱟ, ᱮᱱᱮᱡ ᱟᱵᱚ, ᱥᱮᱨᱮᱧ ᱟᱵᱚ ᱟᱨ ᱨᱟᱹᱥᱠᱟᱹᱭᱟᱵᱚ᱾ Thank you. ᱡᱚᱦᱟᱨ ᱜᱮ᱾ ᱤᱧ ᱜᱮ ᱜᱳᱵᱤᱱᱫᱚ ᱢᱩᱨᱢᱩ, ᱨᱟᱭᱨᱚᱝᱯᱩᱨ ᱠᱚᱞᱮᱡᱽ, ᱨᱟᱭᱨᱚᱝᱯᱩᱨ᱾ ᱤᱧ ᱫᱚᱧ ᱦᱩᱭᱩᱜ ᱠᱟᱱᱟ ᱨᱟᱭᱨᱚᱝᱯᱩᱨ ᱠᱚᱞᱮᱡᱽ ᱨᱤᱱᱤᱡ ᱚᱨᱜᱟᱱᱟᱭᱤᱡᱽ ᱥᱮᱠᱨᱮᱴᱟᱨᱤ, ᱢᱮᱱᱫᱚ BA second. ᱥᱮᱠᱮᱱᱰ ᱤᱭᱟᱨ᱾ ᱟᱨ ᱢᱟᱥᱟ ᱫᱚ ᱦᱩᱭᱩᱜ ᱠᱟᱱᱟ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ᱾ ᱟᱨ ᱱᱤᱛᱚᱝ ᱫᱚ ᱛᱟᱵᱚ ᱟᱨ ᱫᱚᱲᱦᱟ ᱨᱮᱰᱤ ᱵᱟᱲᱟ ᱠᱟᱛᱮ ᱟᱨ ᱫᱚᱲᱦᱟ ᱦᱮᱡ ᱦᱩᱭ ᱟᱠᱟᱱᱟ᱾ ᱟᱨ ᱱᱩᱠᱩ ᱵᱮᱴᱟ ᱛᱟᱠᱚ ᱥᱟᱶ ᱧᱟᱯᱟᱢ ᱦᱩᱭ ᱟᱠᱟᱱᱟ᱾ ᱟᱨ ᱚᱨᱤᱡᱤᱱᱟᱞ ᱵᱷᱚᱭᱮᱥ ᱢᱟ ᱛᱟᱵᱚ ᱵᱟᱭ ᱟᱸᱡᱚᱢᱚᱜ ᱠᱟᱱᱟ, ᱪᱤᱠᱟᱹ ᱪᱚ ᱯᱷᱳᱱ ᱯᱨᱚᱵᱞᱮᱢ᱾ ᱛᱚ ᱟᱞᱚᱯᱮ ᱟᱹᱲᱤᱥᱚᱜᱼᱟ ᱵᱮᱴᱟ ᱠᱚ, ᱟᱨ ᱚᱨᱤᱡᱤᱱᱟᱞ ᱵᱷᱚᱭᱮᱥ ᱵᱟᱹᱧ ᱟᱹᱜᱩ ᱫᱟᱲᱮᱭᱟᱫᱟ᱾ ᱟᱹᱰᱤ ᱜᱟᱱ ᱠᱟᱛᱷᱟ ᱜᱮᱠᱚ ᱢᱮᱱ ᱠᱮᱜᱼᱟ ᱡᱮ ᱮᱱᱮᱡ ᱠᱚ ᱥᱟᱵ ᱞᱮᱭᱟ ᱠᱚ ᱥᱮ ᱵᱟᱝᱟ, ᱚᱱᱟ ᱜᱮᱞᱮ ᱵᱷᱟᱹᱵᱤᱛᱚᱜ ᱠᱟᱱᱟ, ᱚᱱᱟ ᱠᱚᱠᱚ ᱢᱮᱱ ᱠᱮᱜᱼᱟ᱾ ᱛᱚ ᱟᱞᱚᱯᱮ ᱟᱹᱲᱤᱥᱚᱜᱼᱟ, ᱱᱚᱣᱟ ᱚᱨᱤᱡᱤᱱᱟᱞ ᱵᱷᱚᱭᱮᱥ ᱛᱟᱯᱮ ᱵᱟᱹᱧ ᱟᱹᱜᱩ ᱫᱟᱲᱮᱭᱟᱫᱟ, ᱛᱚ ᱚᱱᱟ ᱞᱟᱹᱜᱤᱫ ᱤᱠᱟᱹᱧ ᱠᱷᱚᱡᱚᱜ ᱠᱟᱱᱟ᱾ ᱟᱨ ᱱᱟᱥᱮᱱᱟᱜ ᱯᱨᱚᱵᱞᱮᱢ ᱧᱚᱜ ᱟᱠᱟᱱᱟ ᱯᱷᱳᱱ ᱨᱮ, ᱚᱱᱟᱛᱮ ᱱᱟᱦᱟᱜ ᱵᱷᱚᱭᱮᱥ ᱵᱟᱭ ᱟᱸᱡᱚᱢᱚᱜ ᱠᱟᱱ ᱛᱟᱵᱚᱱᱟ᱾ ᱱᱚᱣᱟ ᱯᱤᱠᱪᱟᱨ ᱦᱚᱸ ᱟᱹᱰᱤ ᱢᱩᱥᱠᱤᱞ ᱛᱤᱧ ᱤᱭᱟᱹ ᱟᱠᱟᱫ ᱛᱤᱧ ᱫᱮᱠᱷᱟᱣᱮᱫ ᱯᱮᱭᱟ ᱛᱟᱵᱚ, ᱟᱞᱚᱯᱮ ᱟᱹᱲᱤᱥᱚᱜᱼᱟ᱾ ᱧᱮᱞ ᱫᱟᱲᱮᱭᱟᱜ ᱠᱟᱱ ᱯᱮ ᱯᱷᱮᱥ ᱠᱚ ᱪᱮᱫ ᱞᱮᱠᱟ ᱟᱨᱟᱜ ᱟᱨᱟᱜ ᱧᱮᱞᱚᱜ ᱠᱟᱱᱟ᱾ ᱪᱮᱫ ᱪᱚ ᱯᱨᱚᱵᱞᱮᱢ ᱟᱠᱟᱱᱟ, ᱪᱮ ᱤᱧ ᱜᱮ ᱵᱷᱩᱞ ᱟᱠᱟᱫ ᱟᱹᱧ ᱦᱟᱸᱜ᱾ ᱥᱟᱱᱟᱢ ᱠᱚᱜᱮ ᱵᱚ ᱵᱟᱲᱟᱭᱟ, ᱵᱚᱸᱜᱟ ᱵᱩᱨᱩ ᱢᱟᱲᱟᱝ ᱨᱮᱫᱚ ᱠᱚ ᱵᱩᱡᱟ, ᱟᱨ ᱫᱟᱠᱟ ᱡᱚᱢ ᱢᱟᱲᱟᱝ ᱨᱮᱦᱚᱸ ᱠᱚ ᱟᱹᱨᱩᱵᱚᱜᱼᱟ᱾ ᱟᱫᱚ ᱴᱷᱤᱠ ᱚᱱᱠᱟ ᱜᱮ ᱛᱮᱦᱮᱧ ᱟᱵᱚᱣᱟᱜ ᱱᱚᱣᱟ ᱢᱚᱭᱩᱨᱵᱷᱚᱸᱡᱽ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱯᱟᱦᱴᱟ ᱥᱮᱫ ᱠᱷᱚᱱ ᱛᱮᱦᱮᱧᱟᱜ ᱠᱟᱹᱢᱤ ᱦᱚᱨᱟ ᱮᱦᱚᱵᱚᱜ ᱞᱟᱦᱟ ᱨᱮᱫᱚ ᱢᱤᱫᱴᱟᱝ ᱱᱮᱦᱚᱨ ᱥᱮᱨᱮᱧ ᱟᱵᱚᱨᱮᱱ ᱢᱟᱹᱭ ᱛᱟᱠᱚ ᱠᱚ ᱡᱚᱲᱟᱣ ᱟᱠᱟᱫᱼᱟ᱾ ᱟᱫᱚ ᱚᱱᱟ ᱱᱮᱦᱚᱨ ᱥᱮᱨᱮᱧ ᱜᱮᱵᱚᱱ ᱟᱸᱡᱚᱢᱟ᱾ ᱟᱨ ᱢᱟ ᱥᱟᱱᱟᱢ ᱠᱚ ᱛᱤ ᱛᱷᱟᱭᱚ ᱠᱟᱛᱮ ᱟᱨᱦᱚᱸ ᱱᱩᱠᱩ ᱢᱟᱹᱭ ᱛᱟᱠᱚ ᱵᱚᱱ ᱥᱟᱨᱦᱟᱣ ᱧᱚᱜ ᱠᱚᱣᱟ᱾ ᱟᱨ ᱥᱟᱨᱦᱟᱣ ᱠᱟᱛᱮ ᱛᱮᱦᱮᱧᱟᱜ ᱱᱚᱣᱟ ᱱᱮᱦᱚᱨ ᱥᱮᱨᱮᱧ ᱱᱚᱰᱮ ᱠᱷᱚᱱ ᱵᱚᱱ ᱮᱛᱚᱦᱚᱵᱟ᱾ ଏହି ଡିଭୋସନାଲ ସଙ୍ଗକୁ ଆମେ ସମସ୍ତେ ସମ୍ମାନ ଜଣାଇବା ଏବଂ ସ୍ୱାଗତ କରିବା ଏକ ସୁନ୍ଦର ସ୍ୱାଗତ ସଙ୍ଗୀତ ଅବସରରେ। ᱡᱟᱣ ᱥᱟᱱᱟᱢ ᱠᱚ ᱛᱤᱸᱜᱩ ᱧᱚᱜ ᱠᱟᱛᱮ ᱢᱤᱫ ᱰᱚᱸᱰᱮᱠ ᱱᱚᱣᱟ ᱱᱮᱦᱚᱨ ᱥᱮᱨᱮᱧ ᱵᱚ ᱟᱸᱡᱚᱢᱟ᱾ ᱠᱟᱨᱚᱱ ᱱᱚᱣᱟ ᱥᱮᱨᱮᱧ ᱨᱮᱜᱮ ᱟᱵᱚᱣᱟᱜ ᱵᱚᱸᱜᱟ ᱵᱩᱨᱩ ᱠᱚ ᱛᱩᱞᱩᱡ ᱡᱟᱦᱟᱸ ᱛᱟᱵᱚ ᱫᱟᱭᱟ ᱫᱩᱞᱟᱹᱲ ᱢᱮᱱᱟᱜᱼᱟ, ᱵᱟᱝ ᱵᱷᱚᱠᱛᱤ ᱢᱮᱱᱟᱜᱼᱟ, ᱚᱱᱟ ᱡᱤᱱᱤᱥ ᱫᱚ ᱱᱚᱣᱟ ᱨᱮᱜᱮ ᱢᱮᱱᱟᱜᱼᱟ᱾ ᱛᱚ ᱚᱱᱟ ᱦᱤᱥᱟᱹᱵ ᱛᱮ ᱡᱩᱫᱤ ᱟᱵᱚ ᱜᱚᱡ ᱜᱩᱨ ᱟᱠᱟᱱ ᱦᱟᱯᱲᱟᱢ ᱠᱚ ᱟᱨ ᱵᱟᱝᱠᱷᱟᱱ ᱵᱚᱸᱜᱟ ᱵᱩᱨᱩ ᱠᱚ ᱛᱩᱞᱩᱡ ᱟᱵᱚᱣᱟᱜ ᱡᱚᱛᱷᱮᱥᱴᱚ ᱥᱚᱢᱢᱟᱱ ᱢᱮᱱᱟᱜᱼᱟ, ᱮᱱᱠᱷᱟᱱ ᱫᱚ ᱢᱤᱫ ᱰᱚᱸᱰᱮᱠ ᱛᱤᱸᱜᱩ ᱧᱚᱜ ᱠᱟᱛᱮ ᱵᱚ ᱟᱸᱡᱚᱢ ᱞᱮᱜᱮ᱾ ᱫᱤᱥᱟᱹ ᱤᱢᱟᱹᱧ ᱟᱨ ᱚᱱᱛᱮ ᱠᱷᱚᱱ ᱫᱚ ᱱᱟᱦᱟᱜ ᱨᱩᱣᱟᱹᱲ ᱦᱮᱡ ᱦᱩᱭᱱᱟ ᱛᱟᱵᱚ, ᱟᱨ ᱵᱟᱹᱵᱩ ᱡᱟᱹᱯᱤᱫ ᱠᱮᱜᱼᱟᱭ, ᱟᱨ ᱡᱟᱹᱯᱤᱫ ᱠᱮᱜᱼᱟᱭ ᱛᱟᱵᱚ, ᱟᱨ ᱩᱱᱤ ᱦᱮᱵᱮᱭᱟᱢ ᱥᱮ ᱯᱨᱳᱜᱨᱟᱢ ᱮᱢ ᱧᱮᱞᱟ ᱥᱮᱢ ᱮᱱᱮᱡ ᱟᱢ ᱥᱮᱢ ᱥᱮᱨᱮᱧᱟ, ᱚᱱᱟᱛᱮ ᱛᱟᱵᱚ ᱟᱨ ᱧᱮᱞ ᱦᱚᱸ ᱵᱟᱠᱚ ᱧᱮᱞ ᱴᱷᱤᱠᱟᱹᱜ ᱠᱟᱱᱟ, ᱯᱩᱨᱟᱹ ᱜᱟᱸᱰᱮ ᱠᱚᱜ ᱠᱟᱱᱟ ᱦᱟᱹᱛᱤ ᱞᱮᱠᱟ᱾ ᱪᱮᱫ? ᱚᱠᱚᱭ ᱠᱚ ᱜᱟᱸᱰᱮ ᱠᱚᱜ ᱠᱟᱱᱟ ᱯᱩᱨᱟᱹ ᱛᱟᱵᱚᱱ, ᱩᱱᱠᱩ ᱤᱭᱟᱹ ᱜᱮ, ᱵᱷᱚᱞᱮᱱᱴᱤᱭᱟᱨ ᱜᱮ᱾ ᱚᱰᱤᱭᱮᱱᱥ ᱯᱮ ᱫᱮᱠᱷᱟᱣ ᱟᱠᱚ ᱠᱟᱱᱟ ᱪᱮ ᱟᱯᱮ ᱜᱮᱯᱮ ᱧᱮᱞᱟ ᱠᱷᱟᱹᱞᱤ ᱠᱚᱨᱟᱣᱮᱫᱼᱟ ᱪᱮ? ᱦᱮᱸ᱾ ᱩᱱᱠᱩ ᱫᱚ ᱦᱩᱱᱟᱹᱝ ᱛᱟᱵᱚᱱ ᱢᱤᱫ ᱥᱟᱭᱤᱰ ᱨᱮ ᱱᱚᱝᱠᱟ ᱫᱷᱟᱨᱟ ᱠᱚ ᱛᱤᱸᱜᱩ ᱠᱚᱜᱼᱟ, ᱟᱨ ᱵᱟᱠᱷᱟᱱ ᱫᱚ ᱪᱮᱭᱟᱨ ᱨᱮ ᱫᱩᱲᱩᱵ ᱠᱟᱛᱮ ᱧᱮᱞ ᱯᱮ ᱪᱮ? ᱦᱮᱸ᱾ ᱟᱨ ᱡᱟᱦᱟᱸ ᱛᱤᱱᱟᱹᱜ ᱜᱮᱴ ᱵᱟᱦᱨᱮ ᱢᱮᱱᱟᱜ ᱯᱮᱭᱟ, ᱢᱮᱱᱟᱜ ᱞᱮᱭᱟ, ᱩᱱᱠᱩ ᱫᱚ ᱦᱩᱱᱟᱹᱝ ᱱᱚᱝᱠᱟ ᱛᱤᱸᱜᱩ ᱠᱟᱛᱮ ᱞᱮ ᱠᱚᱭᱚᱜ ᱠᱟᱜᱼᱟ᱾ ᱦᱮᱸ᱾ ᱟᱨ ᱞᱮ ᱵᱷᱤᱰᱤᱭᱳ ᱵᱟᱲᱟᱭᱟ ᱦᱩᱱᱟᱹᱝ ᱪᱮᱫ ᱞᱮᱠᱟ ᱯᱮ ᱮᱱᱮᱡ ᱠᱟᱱᱟ᱾ ᱵᱷᱤᱰᱤᱭᱳ ᱢᱟ ᱛᱟᱵᱚ ᱤᱱᱟᱹᱜᱮ ᱟᱹᱲᱤᱥ ᱫᱷᱟᱨᱟᱧ ᱵᱩᱡᱷᱟᱹᱣ ᱠᱮᱫ ᱤᱧ ᱫᱚ᱾ ᱵᱷᱤᱰᱤᱭᱳ ᱦᱚᱸ ᱵᱟᱞᱮ ᱵᱷᱤᱰᱤᱭᱳ ᱫᱟᱲᱮᱭᱟᱫᱟ ᱵᱮᱥ ᱛᱮᱦᱚᱸ, ᱧᱮᱞ ᱦᱚᱸ ᱵᱟᱠᱚ ᱧᱮᱞᱚᱜ ᱠᱟᱱᱟ᱾ ᱟᱨ ᱱᱮᱛᱟ ᱠᱚ ᱛᱟᱵᱚ ᱵᱷᱟᱥᱚᱬᱮᱜᱼᱟ ᱠᱚ, ᱡᱟᱦᱟᱸ ᱠᱚ ᱵᱷᱟᱥᱚᱬᱮᱜᱼᱟ, ᱚᱱᱠᱟ ᱦᱩᱱᱟᱹᱝ ᱠᱚ ᱠᱟᱹᱢᱤ ᱠᱮᱜᱼᱟ ᱪᱮ ᱦᱩᱱᱟᱹᱝ᱾ ᱯᱩᱨᱟᱹ ᱵᱟᱵᱚᱱ ᱜᱷᱟᱹᱴᱤ ᱫᱚ ᱛᱟᱵᱚᱱ ᱱᱚᱣᱟ ᱨᱟᱭᱨᱚᱝᱯᱩᱨ ᱪᱮ ᱜᱷᱟᱹᱴᱤ ᱱᱚᱛᱮ ᱫᱚ ᱦᱩᱱᱟᱹᱝ ᱟᱹᱰᱤ ᱰᱷᱮᱨ ᱩᱱᱱᱚᱛᱤ ᱠᱚᱜᱼᱟ᱾ ᱰᱮᱵᱷᱞᱚᱯ ᱠᱚᱜᱼᱟ ᱦᱩᱱᱟᱹᱝ᱾ ᱠᱷᱟᱹᱞᱤ ᱵᱷᱟᱥᱚᱬ ᱜᱤᱰᱤ ᱵᱷᱟᱥᱚᱬ ᱠᱟᱜ ᱠᱟᱱᱟ ᱠᱚ ᱛᱟᱵᱚ, ᱟᱸᱡᱚᱢ ᱦᱚᱲ ᱦᱚᱸ ᱟᱸᱡᱚᱢ ᱜᱤᱰᱤ ᱠᱚ ᱟᱸᱡᱚᱢ ᱠᱟᱜ ᱠᱟᱱᱟ᱾ ᱟᱨ ᱵᱷᱟᱥᱚᱬᱮᱫ ᱠᱷᱟᱱ ᱢᱟᱠᱚ ᱟᱸᱡᱚᱢ ᱢᱟᱵᱚ ᱟᱸᱡᱚᱢᱮᱫ ᱜᱮᱭᱟ᱾ ᱦᱮᱸ᱾ ᱛᱚ ᱚᱱᱟᱛᱮ ᱛᱟᱵᱚ ᱡᱟᱦᱟᱸᱭ ᱠᱚᱜᱮ ᱱᱟᱦᱟᱜ ᱯᱮ ᱵᱷᱟᱥᱚᱬᱮᱜᱼᱟ ᱢᱟᱨᱟᱝ ᱢᱟᱨᱟᱝ, ᱠᱟᱹᱢᱤ ᱛᱟᱵᱚ ᱫᱮᱠᱷᱟᱣ ᱯᱮ, ᱠᱟᱛᱷᱟ ᱠᱚᱢ ᱯᱮ ᱟᱨ ᱠᱟᱛᱷᱟ ᱠᱚᱢ ᱯᱮ, ᱠᱟᱹᱢᱤ ᱰᱷᱮᱨ ᱯᱮ, ᱛᱚᱵᱮ ᱮᱱᱟᱝ ᱛᱟᱵᱚ ᱱᱟᱯᱟᱭᱚᱜᱼᱟ᱾ ᱟᱨ ᱠᱟᱛᱷᱟ ᱜᱮᱯᱮ ᱢᱟᱨᱟᱝ ᱠᱟᱜᱼᱟ, ᱠᱟᱛᱷᱟ ᱜᱮ ᱢᱟᱨᱟᱝ ᱢᱟᱨᱟᱝ ᱯᱮ ᱨᱚᱲ ᱦᱚᱴᱚ ᱠᱟᱜᱼᱟ, ᱱᱚᱝᱠᱟᱭᱟᱞᱮ, ᱦᱟᱱᱠᱟᱭᱟᱞᱮ, ᱪᱤᱠᱟᱹᱭᱟᱞᱮ, ᱪᱤᱠᱟᱹᱭᱟᱞᱮ, ᱪᱤᱠᱟᱹ ᱫᱚ ᱵᱟᱝ᱾ ᱟᱨ ᱠᱟᱹᱢᱤ ᱫᱚ ᱪᱮᱫ ᱦᱚᱸ ᱵᱟᱯᱮ ᱫᱮᱠᱷᱟᱣᱟ, ᱚᱱᱠᱟ ᱫᱚ ᱛᱟᱵᱚ ᱵᱟᱭ ᱜᱟᱱᱚᱜᱼᱟ᱾ ᱢᱟ ᱵᱟᱠᱷᱟᱱ ᱟᱯᱮ ᱜᱮ ᱩᱭᱦᱟᱹᱨ ᱯᱮ᱾ ᱟᱫᱚ ᱚᱱᱟ ᱛᱩᱢᱫᱟᱜ ᱴᱟᱢᱟᱠ ᱛᱮ ᱮᱱᱮᱡ ᱢᱟ ᱛᱟᱵᱚ ᱯᱩᱨᱟᱹ ᱞᱮᱴᱚᱜ ᱠᱟᱱᱟ ᱱᱟᱦᱟᱜ, ᱟᱹᱰᱤ ᱧᱤᱫᱟᱹᱜ ᱞᱮᱠᱟ ᱵᱩᱡᱷᱟᱹᱜ ᱠᱟᱱᱟ᱾ 6ᱴᱟ ᱠᱷᱚᱱ 10ᱴᱟ ᱱᱟᱦᱟᱜ ᱚᱱᱠᱟ ᱯᱨᱳᱜᱨᱟᱢ ᱠᱚ ᱫᱚᱦᱚ ᱟᱠᱟᱫ ᱫᱚ᱾ ᱟᱹᱰᱤᱜᱟᱱ ᱰᱟᱱᱥ ᱠᱚ, ᱥᱮᱨᱮᱧ ᱠᱚ ᱱᱟᱦᱟᱜ ᱦᱩᱭᱩᱜᱼᱟ, ᱢᱮᱞᱳᱰᱤ ᱯᱨᱳᱜᱨᱟᱢ ᱠᱚ᱾ ᱟᱨ ᱞᱟᱥᱴ ᱨᱮ ᱱᱟᱦᱟᱜ ᱯᱟᱞᱮᱱ ᱚᱱᱟ ᱛᱩᱢᱫᱟᱜ ᱴᱟᱢᱟᱠ ᱛᱮᱫᱚ ᱠᱚ ᱮᱱᱮᱡᱼᱟ᱾ ᱟᱫᱚ ᱚᱱᱟ ᱠᱷᱟᱹᱛᱤᱨ ᱛᱟᱵᱚ ᱟᱞᱮ ᱫᱚ ᱩᱴᱷᱟᱹᱣ ᱦᱮᱡ ᱱᱟᱞᱮ᱾ ᱟᱨ ᱜᱤᱫᱽᱨᱟᱹ ᱢᱮᱥᱟ ᱩᱱᱟᱹᱜ ᱦᱚᱸ ᱨᱟᱹᱥᱠᱟᱹ ᱵᱟᱝ ᱫᱚᱨᱠᱟᱨᱚᱜ ᱠᱟᱱᱟ ᱵᱷᱟᱹᱭ, ᱜᱤᱫᱽᱨᱟᱹ ᱟᱭᱳ ᱦᱚᱲ ᱫᱚ᱾ ᱟᱨ ᱨᱮᱭᱟᱲ ᱦᱚᱸ ᱨᱮᱭᱟᱲ ᱠᱟᱱᱟ, ᱛᱮᱦᱮᱧ ᱨᱤᱢᱤᱞ ᱧᱚᱜ ᱟᱠᱟᱫᱼᱟ ᱢᱮᱱᱛᱮ ᱩᱱᱟᱹᱜ ᱨᱮᱭᱟᱲ ᱵᱟᱭ ᱵᱩᱡᱷᱟᱹᱜ ᱠᱟᱱᱟ᱾ ᱟᱨ ᱡᱟᱹᱯᱤᱫ ᱠᱮᱜᱼᱟᱭ ᱥᱮ ᱱᱩᱭᱮᱢ ᱡᱟᱦᱟᱸ ᱦᱟᱢᱟᱞ ᱠᱟᱱᱟᱭ, ᱦᱮᱵᱮᱭᱟᱢ ᱥᱮ ᱪᱮ ᱜᱚᱜ ᱠᱟᱛᱮᱱᱮᱢ ᱧᱮᱞᱟ᱾ ᱛᱚ ᱚᱱᱟᱛᱮ ᱟᱞᱮ ᱫᱚ ᱩᱴᱷᱟᱹᱣ ᱦᱮᱡ ᱱᱟᱞᱮ ᱛᱟᱵᱚ, ᱟᱫᱷᱟ ᱥᱩᱫᱷᱟᱹ ᱧᱮᱞ ᱵᱟᱲᱟ ᱠᱟᱛᱮᱱ᱾ ᱮᱠᱪᱩᱭᱮᱞᱤ ᱵᱷᱤᱲ ᱫᱚ ᱯᱩᱨᱟᱹ ᱜᱮᱠᱚ ᱵᱷᱤᱲ ᱞᱮᱱᱟ᱾ ᱟᱫᱚ ᱚᱱᱮ ᱚᱱᱟ ᱟᱠᱚ ᱜᱮᱠᱚ ᱜᱟᱸᱰᱮᱜ ᱠᱟᱱᱟ᱾ ᱵᱟᱹᱵᱩ ᱟᱡ ᱵᱟᱵᱟᱭ ᱢᱮᱱ ᱠᱮᱫ ᱞᱮᱠᱟ ᱟᱠᱚ ᱜᱮᱠᱚ ᱜᱟᱸᱰᱮᱜ ᱠᱟᱱᱟ᱾ ᱪᱮᱫ ᱞᱮᱠᱟᱢ ᱯᱷᱳᱴᱳ ᱠᱚᱣᱟ ᱪᱮᱢ ᱵᱷᱤᱰᱤᱭᱳ ᱠᱚᱣᱟᱢ ᱪᱮ ᱪᱮᱫ ᱮᱢ ᱧᱮᱞᱟ, ᱧᱮᱞ ᱦᱚᱸ ᱵᱟᱠᱚ ᱧᱮᱞ ᱦᱚᱪᱚᱣᱟᱜ ᱠᱟᱱᱟ᱾ ᱛᱚ ᱚᱱᱮ ᱚᱱᱠᱟ ᱠᱟᱛᱷᱟ᱾ ᱟᱨ ᱱᱤᱛᱚᱝ ᱫᱚ ᱫᱟᱠᱟ ᱠᱚ ᱦᱮᱡ ᱠᱟᱛᱮ ᱪᱚᱸᱫᱟ ᱵᱟᱲᱟ ᱦᱩᱭ ᱟᱠᱟᱱᱟ᱾ ᱱᱚᱜᱼᱚᱭ ᱱᱚᱝᱠᱟ ᱛᱟᱵᱚ, ᱟᱨ ᱡᱟᱦᱟᱸ ᱛᱤᱱᱟᱹᱜ ᱜᱮ ᱧᱟᱯᱟᱢ ᱞᱮᱱᱟ ᱵᱚ ᱥᱟᱵᱥᱠᱨᱟᱭᱵᱟᱨ ᱠᱚ, ᱟᱹᱰᱤ ᱟᱹᱰᱤ ᱥᱟᱨᱦᱟᱣ, ᱡᱟᱦᱟᱸ ᱠᱟᱛᱷᱟᱭᱮᱱᱟ ᱯᱮ, ᱟᱹᱰᱤ ᱨᱟᱹᱥᱠᱟᱹ ᱵᱩᱡᱷᱟᱹᱜᱼᱟ ᱛᱟᱵᱚ ᱥᱟᱹᱨᱤᱜᱮ᱾ ᱟᱵᱚ ᱫᱚ ᱩᱱᱟᱹᱜ ᱢᱟᱨᱟᱝ ᱤᱭᱩᱴᱩᱵᱟᱨ ᱵᱚ ᱵᱟᱝ ᱠᱟᱱ ᱨᱮᱦᱚᱸ, ᱟᱵᱚᱣᱟᱜ ᱵᱷᱤᱰᱤᱭᱳ ᱠᱚ ᱦᱚᱲ ᱠᱚ ᱠᱩᱥᱤᱭᱟᱜ ᱠᱟᱱᱟ ᱠᱚ ᱢᱮᱱ ᱞᱮᱠᱷᱟᱱ ᱟᱹᱰᱤ ᱜᱮ ᱨᱟᱹᱥᱠᱟᱹ ᱵᱩᱡᱷᱟᱹᱜᱼᱟ᱾ ᱤᱧ ᱫᱚ ᱨᱟᱹᱥᱠᱟᱹᱧ ᱵᱩᱡᱷᱟᱹᱣᱟ ᱛᱟᱵᱚ, ᱟᱨ ᱚᱠᱚᱭ ᱠᱚ ᱪᱮᱫ ᱞᱮᱠᱟ ᱯᱮ ᱵᱩᱡᱷᱟᱹᱣᱟ ᱚᱱᱟ ᱫᱚ ᱵᱟᱹᱧ ᱵᱟᱲᱟᱭᱟ ᱡᱮ ᱡᱟᱦᱟᱨᱟᱜ᱾ ᱟᱫᱚ ᱢᱟᱨᱟᱝ ᱢᱟᱨᱟᱝ ᱤᱭᱩᱴᱩᱵᱟᱨ ᱢᱟ ᱵᱚ ᱵᱟᱝ ᱠᱟᱱᱟ, ᱦᱩᱰᱤᱧ ᱦᱩᱰᱤᱧ ᱠᱚ ᱠᱟᱱᱟ ᱵᱚ, ᱮᱱᱛᱮ ᱨᱮᱦᱚᱸ ᱡᱮᱦᱮᱛᱩ ᱦᱚᱲ ᱠᱚ ᱠᱩᱥᱤᱭᱟᱵᱚᱱ ᱠᱟᱱᱟ, ᱡᱟᱹᱥᱛᱤ ᱵᱟᱝ ᱨᱮᱦᱚᱸ ᱢᱤᱫ ᱵᱟᱨ ᱨᱮᱦᱚᱸ ᱠᱚ ᱠᱩᱥᱤᱭᱟᱵᱚᱱ ᱠᱟᱱᱟ᱾ ᱛᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ, ᱡᱟᱦᱟᱸ ᱠᱚ ᱤᱧ ᱥᱟᱞᱟᱜ ᱧᱟᱯᱟᱢ ᱠᱟᱛᱮᱱ ᱯᱮ ᱨᱚᱯᱚᱲᱮᱱᱟ, ᱟᱹᱰᱤ ᱟᱹᱰᱤ ᱥᱟᱨᱦᱟᱣ᱾ ᱚᱱᱠᱟ ᱜᱮ ᱛᱟᱵᱚ᱾ ᱟᱨ ᱢᱟᱥᱟ ᱯᱟᱥᱴᱟ ᱨᱮᱱ ᱦᱚᱸ ᱡᱟᱦᱟᱸ ᱛᱤᱱᱟᱹᱜ ᱜᱮ ᱚᱨᱜᱟᱱᱟᱭᱤᱡᱽ ᱞᱮᱜᱼᱟ ᱯᱮ, ᱟᱹᱰᱤ ᱟᱹᱰᱤ ᱥᱟᱨᱦᱟᱣ᱾ ᱟᱨ ᱦᱳᱭ, ᱪᱮᱫ ᱤᱧ ᱢᱮᱱᱟ, ᱡᱟᱦᱟᱸ ᱞᱮᱠᱟ ᱵᱚ ᱟᱨᱦᱚᱸ ᱵᱚ ᱜᱷᱩᱲ ᱫᱟᱲᱮᱭᱟᱠᱚᱣᱟ, ᱟᱨᱦᱚᱸ ᱵᱚ ᱢᱤᱫᱴᱷᱮᱱ ᱫᱟᱲᱮᱭᱟᱠᱚᱣᱟ ᱟᱵᱚ ᱟᱹᱫᱤᱵᱟᱹᱥᱤ ᱠᱚ, ᱚᱱᱟ ᱪᱮᱥᱴᱟ ᱨᱮ ᱛᱟᱦᱮᱱ ᱯᱮ ᱛᱟᱵᱚ᱾ ᱛᱟᱦᱮᱱᱟᱵᱚ ᱡᱚᱛᱚ ᱦᱚᱲ ᱜᱮ᱾ ᱱᱚᱜᱼᱚᱭ ᱱᱚᱝᱠᱟ ᱛᱮᱦᱮᱧᱟᱜ ᱵᱷᱤᱰᱤᱭᱳ ᱫᱚ ᱛᱟᱦᱮᱸ ᱠᱟᱱᱟ ᱛᱟᱵᱚ᱾ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱛ ᱠᱚᱢᱮᱱᱴ ᱠᱟᱛᱮ ᱞᱟᱹᱭ ᱯᱮ᱾ ᱤᱧᱟᱹᱜ ᱟᱥᱟ ᱫᱚ ᱛᱟᱵᱚ ᱛᱟᱦᱮᱸ ᱠᱟᱱᱟ ᱛᱩᱢᱫᱟᱜ ᱴᱟᱢᱟᱠ ᱛᱮ ᱮᱱᱮᱡ ᱤᱧ ᱧᱮᱞ ᱠᱚ ᱞᱟᱹᱜᱤᱫ ᱠᱷᱟᱥ ᱠᱚᱨᱮ ᱫᱚᱧ ᱥᱮᱱ ᱞᱮᱱᱟ᱾ ᱟᱫᱚ ᱚᱱᱟ ᱛᱟᱵᱚ ᱦᱩᱭᱩᱜ ᱛᱮ ᱟᱹᱰᱤ ᱞᱮᱴᱚᱜᱼᱟ ᱢᱮᱱ ᱠᱮᱜᱼᱟ ᱠᱚ, ᱚᱱᱟᱛᱮ ᱱᱟᱦᱟᱜ ᱩᱴᱷᱟᱹᱣ ᱦᱮᱡ ᱦᱩᱭᱱᱟ᱾ ᱛᱚ ᱴᱷᱤᱠ ᱜᱮᱭᱟ, ᱥᱟᱱᱟᱢ ᱠᱚ ᱟᱹᱞᱤᱧ ᱯᱟᱥᱴᱟ ᱥᱮᱫ ᱠᱷᱚᱱ ᱡᱚᱦᱟᱨ ᱜᱮ, ᱱᱟᱯᱟᱭ ᱨᱮ ᱛᱟᱦᱮᱸ ᱠᱚᱜ ᱯᱮ᱾ ᱟᱨ ᱚᱠᱚᱭ ᱠᱚ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱞᱟᱭᱤᱠ ᱠᱟᱜ ᱯᱮ ᱛᱟᱵᱚ, ᱟᱨ ᱪᱮᱱᱮᱞ ᱠᱚ ᱥᱟᱵᱥᱠᱨᱟᱭᱤᱵ ᱛᱟᱨᱟ ᱠᱟᱜ ᱯᱮ᱾ ᱵᱟᱭ ᱵᱟᱭ, ᱥᱟᱹᱜᱩᱱ ᱧᱤᱫᱟᱹ᱾